ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢ᱾ ᱛᱮᱦᱮᱧᱟᱜ ᱡᱟᱦᱟᱸ ᱞᱟᱭᱤᱵᱷ ᱠᱞᱟᱥ, ᱚᱱᱟ ᱫᱚ ᱦᱩᱭᱩᱜ ᱠᱟᱱᱟ ᱡᱮ 101 ᱠᱟᱹᱦᱱᱤ ᱠᱷᱚᱱᱟᱜ ᱡᱟᱦᱟᱸ ᱢᱮᱱᱟᱜ ᱟᱠᱟᱫᱟ ᱵᱚᱭᱦᱟ ᱠᱩᱲᱤ, ᱟᱨ ᱱᱚᱣᱟ ᱨᱮᱱ ᱚᱱᱚᱞᱤᱭᱟᱹ ᱫᱚ ᱢᱟᱱ ᱨᱟᱵᱚᱱ ᱵᱟᱥᱠᱮ ᱜᱚᱢᱠᱮ ᱱᱚᱣᱟ ᱵᱚᱭᱦᱟ ᱠᱩᱲᱤ ᱠᱟᱹᱦᱱᱤ ᱫᱚᱭ ᱚᱞ ᱟᱠᱟᱫᱟ᱾ ᱛᱚ ᱱᱚᱣᱟ ᱠᱟᱹᱦᱱᱤ ᱯᱟᱲᱦᱟᱣ ᱮᱛᱚᱦᱚᱵ ᱢᱟᱲᱟᱝ ᱨᱮ ᱡᱟᱦᱟᱸ ᱫᱚ ᱱᱚᱰᱮ ᱚᱱᱚᱞᱤᱭᱟᱹ ᱢᱟᱱ ᱨᱟᱵᱚᱱ ᱵᱟᱥᱠᱮ ᱜᱚᱢᱠᱮᱭᱟᱜ, ᱩᱱᱤ ᱤᱫᱤ ᱠᱟᱛᱮ ᱠᱷᱟᱴᱚ ᱢᱟᱪᱷᱟᱛᱮ ᱩᱯᱨᱩᱢ ᱵᱚᱱ ᱵᱟᱰᱟᱭ ᱛᱟᱭᱟ᱾ ᱩᱱᱤ ᱫᱚ ᱢᱤᱫᱴᱟᱝ 80 ᱫᱚᱥᱚᱠ ᱨᱮᱱ ᱚᱱᱚᱞᱤᱭᱟᱹ ᱥᱮ ᱥᱟᱶᱦᱮᱫᱤᱭᱟᱹ ᱞᱮᱠᱟᱛᱮ ᱥᱟᱱᱛᱟᱲᱤ ᱥᱟᱶᱦᱮᱫ ᱨᱮ ᱞᱮᱠᱷᱟᱜ ᱠᱟᱱᱟᱭ᱾ ᱟᱨ ᱩᱱᱤᱭᱟᱜ ᱡᱟᱦᱟᱸ ᱱᱚᱰᱮ ᱡᱟᱦᱟᱸ ᱢᱮᱱᱟᱜ ᱟᱠᱟᱫ ᱛᱟᱭᱟ ᱡᱮ ᱵᱟᱦᱱᱟ ᱧᱩᱛᱩᱢ ᱥᱮ ᱪᱷᱚᱫᱽᱫᱚ ᱱᱟᱢ, ᱚᱱᱟ ᱫᱚ ᱦᱩᱭᱩᱜ ᱠᱟᱱᱟ ᱨᱟᱹᱛ ᱪᱚᱨᱟ᱾ ᱮᱵᱚᱝ ᱤᱱᱟᱹ ᱪᱷᱟᱰᱟ ᱦᱚᱸ ᱟᱭᱢᱟ ᱪᱷᱚᱫᱽᱫᱚ ᱱᱟᱢ ᱥᱮ ᱵᱟᱦᱱᱟ ᱧᱩᱛᱩᱢ ᱢᱮᱱᱟᱜ ᱟᱠᱟᱫ ᱛᱟᱭᱟ, ᱡᱟᱦᱟᱸ ᱠᱚᱫᱚ ᱦᱩᱭᱩᱜ ᱠᱟᱱᱟ ᱡᱮ ᱥᱮᱨᱟᱞᱤ ᱟᱨ ᱟᱨᱥᱤ᱾ ᱤᱱᱟᱹ ᱞᱮᱠᱟᱛᱮ ᱡᱟᱦᱟᱸ ᱩᱱᱤᱭᱟᱜ ᱩᱯᱨᱩᱢ ᱫᱚ ᱦᱩᱭᱩᱜ ᱠᱟᱱᱟ ᱡᱮ ᱯᱚᱪᱷᱤᱢ ᱯᱚᱪᱷᱤᱢ ᱵᱚᱝᱜᱚ ᱯᱚᱱᱚᱛ ᱨᱮᱭᱟᱜ ᱡᱟᱦᱟᱸ ᱫᱚ ᱯᱚᱪᱷᱤᱢ ᱢᱮᱫᱽᱱᱤᱯᱩᱨ ᱡᱮᱞᱟ ᱜᱳᱣᱟᱞᱛᱳᱲ ᱛᱷᱟᱱᱟ ᱨᱮ ᱯᱟᱛᱷᱚᱨᱯᱟᱲᱟ ᱰᱟᱠ ᱚᱲᱟᱜ ᱚᱫᱷᱤᱱ ᱨᱮ ᱡᱟᱦᱟᱸ ᱫᱚ ᱯᱚᱲᱟᱠᱱᱟᱞᱟᱹᱭ ᱟᱛᱳ ᱨᱮ ᱪᱤᱠᱟᱹ 1951 ᱥᱟᱞ ᱨᱮ 31 ᱡᱩᱞᱟᱭ ᱛᱟᱹᱨᱤᱠᱷ ᱨᱮ ᱪᱤᱠᱟᱹ ᱡᱟᱱᱟᱢ ᱞᱮᱱᱟᱭ᱾ ᱟᱨ ᱩᱱᱤᱭᱟᱜ ᱡᱟᱦᱟᱸ ᱮᱛᱚᱦᱚᱵ ᱯᱟᱲᱦᱟᱣ ᱡᱟᱦᱟᱸ ᱫᱚ ᱦᱩᱭᱩᱜ ᱠᱟᱱᱟ ᱡᱮ 1971 ᱥᱟᱞ, ᱟᱫᱚ ᱯᱨᱚᱛᱷᱚᱢ ᱫᱚ ᱦᱩᱭᱩᱜ ᱠᱟᱱᱟ ᱢᱟᱫᱽᱫᱷᱚᱢᱤᱠ ᱫᱚ ᱦᱩᱭᱩᱜ ᱠᱟᱱᱟ ᱡᱮ ᱯᱤᱝᱠᱵᱩᱱᱤ ᱦᱟᱭ ᱥᱠᱩᱞ ᱠᱷᱚᱱ ᱢᱟᱫᱽᱫᱷᱚᱢᱤᱠ ᱯᱟᱥ, ᱤᱱᱟᱹ ᱯᱚᱨᱮ 1971 ᱥᱟᱞ ᱯᱟᱸᱪᱢᱩᱲᱟᱹ ᱠᱚᱞᱮᱡᱽ ᱠᱷᱚᱱᱟᱜ ᱡᱟᱦᱟᱸ ᱫᱚ ᱤᱭᱩᱱᱤᱵᱷᱟᱨᱥᱤᱴᱤ ᱮᱱᱴᱨᱟᱱᱥ ᱯᱟᱥ ᱠᱟᱫᱟᱭ᱾ ᱟᱨ ᱤᱱᱟᱹ ᱯᱚᱨᱮ ᱡᱟᱦᱟᱸ ᱫᱚ ᱵᱟᱜᱟᱴᱤ ᱥᱨᱤ ᱜᱳᱯᱟᱞ ᱵᱮᱱᱟᱨᱡᱤ ᱠᱚᱞᱮᱡᱽ ᱠᱷᱚᱱ ᱡᱟᱦᱟᱸ ᱫᱚ 1974 ᱥᱟᱞ ᱨᱮ ᱵᱤ ᱮ ᱯᱟᱥ ᱠᱟᱫᱟᱭ᱾ ᱤᱱᱟᱹ ᱯᱚᱨᱮ ᱡᱟᱦᱟᱸ ᱩᱱᱤᱭᱟᱜ ᱡᱤᱭᱚᱱ ᱨᱮ ᱱᱚᱝᱠᱟᱱᱟᱜ ᱡᱟᱦᱟᱸ ᱠᱟᱹᱢᱤ ᱦᱚᱨᱟ, ᱛᱚ ᱵᱤᱵᱷᱤᱱᱱᱚ ᱥᱚᱨᱠᱟᱨᱟᱜ ᱵᱤᱵᱷᱤᱱᱱᱚ ᱵᱤᱵᱷᱟᱜᱽ ᱨᱮ ᱪᱟᱹᱠᱨᱤ ᱨᱮ ᱵᱟᱦᱟᱞ ᱛᱟᱦᱮᱸ ᱠᱟᱱᱟᱭ᱾ ᱮᱵᱚᱝ ᱚᱱᱟᱨᱮ ᱢᱩᱪᱟᱹᱫ ᱯᱚᱨᱡᱚᱱᱛᱚ ᱡᱟᱦᱟᱸ ᱫᱚ ᱦᱩᱭᱩᱜ ᱠᱟᱱᱟ 1981 ᱥᱟᱞ ᱨᱮ, ᱡᱟᱦᱟᱸ ᱫᱚ ᱥᱮᱯᱴᱮᱢᱵᱚᱨ ᱢᱟᱥ ᱠᱷᱚᱱᱟᱜ ᱡᱟᱦᱟᱸ ᱫᱚ ᱟᱠᱟᱥᱵᱟᱱᱤ ᱠᱳᱞᱠᱟᱛᱟ ᱥᱟᱶᱛᱟᱞ, ᱡᱟᱦᱟᱸ ᱫᱚ ᱟᱵᱚᱣᱟᱜ ᱥᱟᱱᱛᱟᱲᱤ ᱟᱠᱷᱲᱟ, ᱚᱸᱰᱮ ᱜᱷᱳᱥᱚᱠ ᱦᱤᱥᱟᱹᱵᱮ, ᱢᱮᱱᱫᱚ ᱡᱟᱦᱟᱸ ᱫᱚ ᱩᱪᱷᱟᱹᱱᱤᱡ ᱞᱮᱠᱟᱛᱮ ᱠᱟᱹᱢᱤ ᱮᱦᱚᱵ ᱟᱠᱟᱫᱟᱭ ᱮᱵᱚᱝ ᱚᱸᱰᱮ ᱜᱮ ᱫᱤᱨᱜᱷᱚ ᱫᱤᱱ ᱠᱟᱹᱢᱤ ᱠᱟᱫᱟᱭ, ᱦᱮᱸᱥᱮ᱾ ᱤᱱᱟᱹ ᱯᱚᱨᱮ ᱡᱟᱦᱟᱸ ᱫᱚ ᱟᱭᱟᱜ ᱥᱟᱶᱦᱮᱫ ᱪᱟᱨᱪᱟ ᱞᱮᱠᱟᱛᱮ ᱡᱩᱫᱤ ᱵᱚᱱ ᱧᱮᱞ ᱛᱟᱭᱟ ᱡᱮ 1980 ᱠᱷᱚᱱ 81 ᱥᱟᱞ ᱠᱷᱚᱱᱟᱜ ᱡᱟᱦᱟᱸ ᱟᱭᱟᱜ ᱥᱟᱶᱦᱮᱫ ᱪᱟᱨᱪᱟᱣ, ᱛᱚ ᱚᱱᱟ ᱞᱮᱠᱟᱛᱮ ᱡᱟᱦᱟᱸ ᱫᱚ ᱯᱚᱴᱚᱢᱠᱤᱭᱟᱹ ᱢᱤᱫᱴᱟᱝ, ᱯᱚᱴᱚᱢᱠᱤᱭᱟᱹ ᱯᱟᱛᱷᱟᱢ, ᱢᱮᱱᱫᱚ ᱥᱟᱦᱤᱛᱛᱚ ᱡᱟᱦᱟᱸ ᱯᱟᱛᱷᱟᱢ ᱠᱟᱱᱟ, ᱥᱟᱶᱦᱮᱫ ᱯᱟᱛᱷᱟᱢ ᱩᱪᱷᱟᱹᱱ ᱞᱮᱫ ᱛᱟᱦᱮᱸ ᱠᱟᱱᱟᱭ᱾ ᱮᱵᱚᱝ ᱚᱱᱟᱨᱮ ᱡᱟᱦᱟᱸ ᱫᱚ ᱨᱟᱹᱛᱪᱩᱨᱟ ᱫᱷᱟᱨᱟ, ᱨᱟᱹᱛᱪᱩᱨᱟ ᱡᱟᱦᱟᱸ ᱫᱚ ᱵᱟᱦᱟᱱᱟ ᱧᱩᱛᱩᱢ ᱠᱟᱱ ᱛᱟᱭᱟ, ᱚᱱᱟᱨᱮ ᱫᱷᱟᱨᱟᱵᱟᱦᱤᱠᱚᱛᱟ ᱵᱷᱟᱵᱮ ᱛᱮ ᱚᱱᱟᱨᱮ ᱥᱟᱶᱦᱮᱫ ᱮ ᱪᱟᱨᱪᱟᱣᱮᱫ ᱛᱟᱦᱮᱸ ᱠᱟᱱᱟ᱾ ᱚᱱᱟ ᱪᱷᱟᱰᱟ ᱦᱚᱸ ᱡᱟᱦᱟᱸ ᱫᱚᱵᱚᱱ ᱞᱟᱹᱭ ᱠᱮᱫᱟ ᱡᱮ ᱟᱹᱨᱥᱤ ᱮᱵᱚᱝ ᱥᱮᱨᱟᱞᱤ, ᱱᱚᱣᱟ ᱵᱟᱨᱭᱟ ᱵᱟᱦᱱᱟ ᱧᱩᱛᱩᱢ ᱛᱟᱞᱟ ᱛᱮᱦᱚᱸ ᱠᱤᱱᱛᱩ ᱟᱭᱢᱟ ᱥᱮᱨᱮᱧ ᱮᱵᱚᱝ ᱱᱚᱝᱠᱟᱱᱟᱜ ᱠᱟᱹᱦᱱᱤ ᱠᱚ ᱪᱤᱠᱟᱹ ᱚᱞ ᱟᱠᱟᱫᱟᱭ ᱮᱵᱚᱝ ᱠᱟᱹᱦᱱᱤ ᱥᱟᱶᱛᱮ ᱡᱟᱦᱟᱸ ᱫᱚ ᱯᱨᱚᱵᱚᱱᱫᱷᱚ ᱥᱮ ᱚᱱᱚᱞ ᱚᱱᱠᱟᱱᱟᱜ ᱥᱟᱱᱛᱟᱲᱤ ᱥᱟᱶᱦᱮᱫ ᱨᱮᱱᱟᱜ ᱥᱟᱶᱦᱮᱫ ᱦᱟᱹᱴᱤᱧ ᱠᱚ ᱪᱤᱠᱟᱹᱭ ᱜᱟᱵᱟᱱ ᱟᱠᱟᱫᱟ᱾ ᱟᱨ 1977 ᱥᱟᱞ ᱠᱷᱚᱱ 1986 ᱥᱟᱞ ᱫᱷᱟᱹᱵᱤᱡ ᱡᱟᱦᱟᱸ ᱫᱚ ᱮᱥᱮᱠᱟ ᱯᱚᱥᱪᱤᱢ ᱵᱚᱝᱜᱚ ᱨᱮᱱᱟᱜ ᱡᱟᱦᱟᱸ ᱢᱮᱱᱟᱜ ᱟᱠᱟᱫᱟ, ᱥᱟᱠᱷᱟ ᱥᱮᱠᱨᱮᱴᱟᱨᱤ ᱞᱮᱠᱟᱛᱮ ᱛᱟᱦᱮᱸ ᱠᱟᱱᱟᱭ 1977 ᱠᱷᱚᱱ 1986 ᱥᱟᱞ ᱫᱷᱟᱹᱨᱤᱡ᱾ ᱡᱟᱦᱟᱸ ᱫᱚ ᱦᱩᱭᱩᱜ ᱠᱟᱱᱟ ᱟᱵᱚ ᱱᱚᱣᱟ ᱚᱞᱪᱤᱠᱤ ᱯᱨᱚᱥᱟᱨ ᱮᱵᱚᱝ ᱯᱟᱥᱱᱟᱣ ᱨᱮ ᱡᱟᱦᱟᱸ ᱞᱮᱠᱟ ᱮᱥᱮᱠᱟ ᱨᱮᱱᱟᱜ ᱡᱟᱦᱟᱸ ᱠᱟᱹᱢᱤ ᱥᱮ ᱮᱱᱮᱢ ᱵᱚᱱ ᱵᱟᱰᱟᱭᱟ᱾ ᱟᱨ ᱚᱱᱟ ᱪᱷᱟᱰᱟ ᱦᱚᱸ ᱡᱟᱦᱟᱸ ᱫᱚ ᱯᱚᱴᱚᱢᱠᱤᱭᱟᱹ ᱟᱨ ᱵᱷᱩᱧᱪᱟᱞ ᱡᱟᱦᱟᱸ ᱵᱟᱨᱭᱟ ᱯᱩᱛᱷᱤ, ᱯᱟᱛᱷᱟᱢ ᱢᱮᱱᱟᱜ ᱟᱠᱟᱫᱟ, ᱚᱱᱟ ᱨᱮᱦᱚᱸ ᱠᱤᱱᱛᱩ ᱩᱱᱤ ᱥᱟᱥᱟᱯᱲᱟᱣᱤᱡ ᱞᱮᱠᱟᱛᱮ ᱠᱟᱹᱢᱤ ᱠᱟᱫᱟᱭ᱾ 2000 ᱥᱟᱞ ᱠᱷᱚᱱ 2003 ᱥᱟᱞ ᱫᱷᱟᱹᱵᱤᱡ ᱡᱮ ᱨᱟᱹᱦᱤ ᱯᱟᱛᱷᱟᱢ ᱨᱮᱱ ᱦᱚᱸ ᱡᱟᱦᱟᱸ ᱫᱚ ᱥᱟᱥᱟᱯᱲᱟᱣᱤᱡ ᱞᱮᱠᱟᱛᱮ ᱥᱮ ᱥᱚᱢᱯᱟᱫᱚᱠ ᱞᱮᱠᱟᱛᱮ ᱠᱟᱹᱢᱤ ᱞᱮᱫ ᱛᱟᱦᱮᱸ ᱠᱟᱱᱟ᱾ ᱩᱱᱤᱭᱟᱜ ᱡᱟᱦᱟᱸ ᱯᱩᱛᱷᱤ ᱢᱮᱱᱟᱜ ᱟᱠᱟᱫᱟ ᱥᱮᱨᱮᱧ ᱵᱤᱸᱰᱟᱹ, ᱡᱮ ᱚᱱᱟᱜᱮ ᱢᱤᱫᱴᱟᱝ ᱥᱮᱨᱮᱧ ᱯᱩᱛᱷᱤ ᱠᱟᱱ ᱛᱟᱭᱟ᱾ ᱟᱨ ᱚᱱᱟ ᱨᱮᱫᱚ ᱫᱚᱝ ᱥᱮᱨᱮᱧ ᱟᱨ ᱥᱚᱦᱨᱟᱭ ᱥᱮᱨᱮᱧ ᱯᱩᱛᱷᱤ ᱠᱚ, ᱥᱚᱦᱨᱟᱭ ᱥᱮᱨᱮᱧ ᱠᱚ ᱢᱮᱱᱟᱜ ᱟᱠᱟᱫᱟ, ᱦᱮᱸᱥᱮ᱾ ᱟᱨ ᱱᱚᱣᱟ ᱡᱟᱦᱟᱸ ᱛᱮᱦᱮᱧ ᱠᱟᱹᱦᱱᱤ ᱵᱚᱱ ᱯᱟᱲᱦᱟᱜᱼᱟ ᱡᱮ ᱵᱚᱭᱦᱟ ᱠᱩᱲᱤ, ᱱᱚᱣᱟ ᱫᱚ ᱠᱤᱱᱛᱩ ᱚᱱᱟ ᱯᱟᱛᱷᱟᱢ ᱛᱟᱞᱟ ᱛᱮᱜᱮ ᱱᱚᱣᱟ ᱠᱟᱹᱦᱱᱤ ᱫᱚ ᱠᱤᱱᱛᱩ ᱩᱪᱷᱟᱹᱱ ᱥᱚᱫᱚᱨ ᱞᱮᱱ ᱛᱟᱭᱟ, ᱦᱮᱸᱥᱮ᱾ ᱛᱚ ᱱᱚᱣᱟ ᱜᱮ ᱦᱩᱭᱩᱜ ᱠᱟᱱᱟ ᱡᱮ ᱱᱚᱣᱟ ᱴᱩᱠᱩ ᱵᱟᱰᱟᱭ ᱥᱮ ᱱᱚᱣᱟ ᱴᱩᱠᱩ ᱡᱟᱦᱟᱸ ᱛᱚᱛᱛᱷᱚ, ᱚᱱᱟ ᱵᱚᱱ ᱵᱟᱰᱟᱭ ᱠᱮᱫᱟ᱾ ᱱᱤᱛᱚᱜ ᱫᱚ ᱱᱚᱣᱟ ᱡᱟᱦᱟᱸ ᱠᱟᱹᱦᱱᱤ ᱠᱟᱱᱟ ᱡᱮ ᱵᱚᱭᱦᱟ ᱠᱩᱲᱤ ᱡᱟᱦᱟᱸ ᱠᱟᱹᱦᱱᱤ, ᱚᱱᱟ ᱠᱟᱹᱦᱱᱤ ᱵᱚᱱ ᱯᱟᱲᱦᱟᱣᱟ᱾ ᱟᱨ ᱯᱟᱲᱦᱟᱣ ᱞᱮᱠᱟᱛᱮ ᱱᱚᱣᱟ ᱠᱟᱹᱦᱱᱤ ᱨᱮᱱᱟᱜ ᱡᱟᱦᱟᱸ ᱥᱟᱛᱟᱢ ᱥᱮ ᱵᱤᱥᱚᱭ ᱵᱚᱥᱛᱩ, ᱟᱨ ᱤᱱᱟᱹ ᱞᱮᱠᱟ ᱛᱮᱜᱮ ᱱᱚᱣᱟ ᱠᱚᱨᱮᱱᱟᱜ ᱡᱟᱦᱟᱸ ᱞᱮᱠᱟᱱᱟᱜ ᱠᱩᱠᱞᱤ ᱠᱚ ᱦᱮᱡ ᱫᱟᱲᱮᱭᱟᱜᱼᱟ, ᱚᱱᱟ ᱠᱚᱦᱚᱸ ᱵᱚᱱ ᱜᱟᱞᱚᱪ ᱛᱚᱨᱟᱭᱟ᱾ ᱱᱚᱰᱮ ᱡᱟᱦᱟᱸ ᱯᱳᱭᱞᱳ ᱠᱷᱚᱱ ᱯᱟᱲᱦᱟᱣ ᱵᱚᱱ ᱮᱛᱚᱦᱚᱵ ᱞᱮᱜᱮ, ᱡᱮ ᱞᱟᱹᱭᱫᱟᱭ, ᱥᱤᱧ ᱥᱤᱸᱜᱮ ᱨᱮᱜᱮᱭ ᱨᱟᱠᱟᱵ ᱜᱚᱫ ᱟᱠᱟᱱᱟ᱾ ᱵᱚᱨᱫᱷᱚᱢᱟᱱ ᱥᱮᱫ ᱪᱟᱞᱟᱜ ᱠᱟᱱ ᱨᱮᱞ ᱜᱟᱹᱰᱤ ᱫᱚ ᱢᱤᱫᱴᱟᱝ ᱥᱴᱮᱥᱚᱱ ᱨᱮ ᱛᱤᱸᱜᱩᱭᱮᱱᱟ᱾ ᱠᱟᱹᱢᱤ ᱡᱚᱝ ᱦᱚᱲ, ᱠᱩᱲᱤ ᱦᱚᱯᱚᱱ ᱠᱚ ᱫᱮᱡ ᱮᱱᱟ᱾ ᱦᱮᱸ, ᱴᱮᱭᱩᱧ ᱨᱮ ᱛᱟᱠᱚ ᱴᱤᱯᱷᱤᱱ ᱫᱟᱠᱟ, ᱫᱟᱛᱨᱚᱢ ᱦᱚᱸ ᱚᱱᱟ ᱥᱟᱶ ᱠᱚ ᱥᱟᱵ ᱥᱟᱞᱟᱜ ᱟᱠᱟᱫᱟ᱾ ᱚᱠᱚᱭ ᱠᱚᱫᱚ ᱜᱟᱢᱪᱷᱟ ᱨᱮ, ᱚᱠᱚᱭ ᱠᱚᱫᱚ ᱚᱲᱮᱡ ᱚᱲᱮᱡ ᱫᱷᱩᱱᱤ ᱜᱮᱸᱫᱟᱜ ᱛᱮᱠᱚ ᱩᱭᱩ ᱟᱠᱟᱱᱟ᱾ ᱜᱟᱹᱰᱤ ᱨᱮ ᱫᱮᱡ ᱥᱟᱶᱛᱮ ᱢᱤᱫᱴᱟᱝ ᱛᱤᱨᱞᱟᱹ ᱫᱚ ᱮᱴᱟᱜ ᱯᱟᱦᱴᱟ ᱨᱮ ᱦᱮᱱᱟᱜ ᱢᱮᱲᱦᱮᱫ ᱠᱷᱩᱱᱴᱤ ᱨᱮ ᱥᱟᱵ ᱠᱟᱛᱮᱫ ᱩᱭᱩᱝ ᱟᱛᱮᱭ ᱦᱚᱦᱚᱭᱮᱫᱟ, "ᱫᱟᱹᱲ ᱦᱚᱫ ᱢᱮ, ᱫᱟᱹᱲ ᱦᱚᱫ ᱢᱮ ᱦᱚᱯᱚᱱ ᱢᱟᱹᱭ, ᱢᱟ ᱫᱟᱹᱲ ᱦᱚᱫ ᱢᱮ᱾" ᱱᱚᱣᱟ ᱫᱚ ᱢᱤᱫᱴᱟᱝ ᱞᱟᱭᱤᱱ ᱠᱟᱱᱟ ᱥᱮ ᱛᱷᱟᱨ ᱠᱟᱱᱟ, ᱱᱚᱣᱟ ᱠᱤᱱᱛᱩ ᱱᱳᱴ ᱠᱟᱛᱮ ᱯᱮ ᱫᱚᱦᱚ ᱫᱟᱲᱮᱭᱟᱜᱼᱟ, ᱦᱮᱸ ᱥᱮ᱾ ᱡᱟᱦᱟᱸ ᱫᱚ ᱱᱚᱣᱟ ᱛᱟᱞᱟ ᱛᱮᱜᱮ ᱡᱟᱦᱟᱸ ᱫᱚ ᱠᱟᱹᱦᱱᱤ ᱨᱮᱱᱟᱜ ᱮᱛᱚᱦᱚᱵ ᱮᱵᱚᱝ ᱱᱚᱣᱟ ᱛᱟᱞᱟ ᱛᱮᱜᱮ ᱡᱟᱦᱟᱸ ᱫᱚ ᱱᱚᱰᱮ ᱡᱟᱦᱟᱸ ᱠᱟᱹᱦᱱᱤ ᱪᱩᱨᱤᱛ ᱨᱮᱱᱟᱜ ᱜᱮ ᱠᱟᱱᱟ, ᱩᱱᱠᱤᱱᱟᱜ ᱩᱯᱨᱩᱢ ᱱᱚᱰᱮ ᱵᱟᱰᱟᱭ ᱧᱟᱢᱚᱜᱼᱟ᱾ ᱛᱟᱦᱚᱞᱮ ᱱᱚᱰᱮ ᱡᱟᱦᱟᱸ ᱫᱟᱹᱲ ᱨᱮᱱᱟᱜ ᱪᱤᱛᱟᱹᱨ ᱵᱚᱱ ᱧᱮᱞ ᱫᱟᱲᱮᱭᱟᱜ ᱠᱟᱱᱟ ᱴᱮᱥᱚᱱ ᱨᱮ, ᱡᱮ ᱢᱤᱫ ᱦᱚᱲ ᱫᱚᱭ ᱫᱮᱡ ᱟᱠᱟᱱᱟ ᱟᱨ ᱢᱤᱫ ᱦᱚᱲ ᱫᱚ ᱮᱠᱷᱚᱱᱳ ᱟᱹᱣᱨᱤ ᱫᱮᱡᱚᱜᱼᱟᱭ ᱥᱮ ᱫᱟᱹᱲ ᱟᱠᱟᱫ ᱟᱹᱜᱩᱭᱮᱫᱟᱭ ᱫᱮᱡ ᱞᱟᱹᱜᱤᱫ ᱛᱮ᱾ ᱡᱟᱦᱟᱸ ᱫᱚ ᱱᱚᱰᱮ ᱧᱮᱞᱚᱜ ᱠᱟᱱᱟ, ᱢᱮᱱᱠᱷᱟᱱ ᱦᱚᱯᱚᱱ ᱢᱟᱹᱭ ᱥᱮᱴᱮᱨ ᱞᱟᱦᱟ ᱨᱮᱜᱮ ᱜᱟᱹᱰᱤ ᱫᱚ ᱞᱟᱲᱟᱣ ᱮᱱᱟ, ᱦᱮᱸ ᱥᱮ᱾ ᱛᱟᱨ ᱢᱟᱱᱮ ᱱᱚᱰᱮ ᱡᱟᱦᱟᱸ ᱫᱚ ᱵᱚᱭᱦᱟ ᱠᱩᱲᱤᱭᱟᱜ ᱡᱟᱦᱟᱸ ᱢᱟᱨᱟᱝ ᱢᱟᱹᱭ ᱫᱚ ᱜᱟᱹᱰᱤ ᱨᱮ ᱫᱮᱡ ᱟᱠᱟᱱᱟᱭ, ᱠᱤᱱᱛᱩ ᱦᱚᱯᱚᱱ ᱢᱟᱹᱭ ᱫᱚ ᱠᱤᱱᱛᱩ ᱜᱟᱹᱰᱤ ᱨᱮ ᱟᱹᱣᱨᱤ ᱫᱮᱡᱚᱜ ᱛᱮᱜᱮ ᱠᱤᱱᱛᱩ ᱨᱮᱞ ᱜᱟᱹᱰᱤ ᱡᱟᱦᱟᱸ ᱫᱚ ᱴᱮᱥᱚᱱ ᱠᱷᱚᱱ ᱞᱟᱲᱟᱣ ᱮᱛᱚᱦᱚᱵ ᱮᱱᱟ, ᱦᱮᱸ ᱥᱮ᱾ ᱛᱚ ᱤᱱᱟᱹ ᱛᱮᱜᱮ ᱢᱤᱫ ᱵᱟᱨ ᱵᱩᱲᱦᱤ ᱮᱨᱟ ᱠᱚᱫᱚ ᱫᱩᱲᱩᱵ ᱡᱟᱭᱜᱟ ᱛᱟᱦᱮᱸ ᱠᱟᱱ ᱛᱮᱠᱚ ᱫᱩᱲᱩᱵ ᱮᱱᱟ ᱠᱚ, ᱦᱮᱸ ᱥᱮ᱾ ᱛᱚ ᱢᱮᱱᱠᱷᱟᱱ ᱠᱟᱡᱚᱞ ᱫᱚ ᱢᱮᱲᱦᱮᱫ ᱠᱷᱩᱱᱴᱤ ᱨᱮ ᱥᱟᱵ ᱠᱟᱛᱮᱫ ᱴᱤᱭᱟᱹ ᱵᱚᱠᱚᱛ ᱠᱩᱲᱤ ᱢᱟᱞᱚᱛᱤ ᱥᱮᱫ ᱮ ᱠᱚᱭᱚᱜ ᱩᱨᱤᱡ ᱠᱟᱛᱮᱫ ᱡᱳᱨ ᱡᱳᱨ ᱛᱮᱭ ᱵᱟᱨ ᱯᱮ ᱫᱷᱟᱣ ᱮ ᱦᱚᱦᱚ ᱟᱛᱮᱭ ᱢᱮᱛᱟᱫᱮᱭᱟ, "ᱛᱟᱭᱚᱢ ᱜᱟᱹᱰᱤ ᱛᱮ ᱦᱤᱡᱩᱜ ᱢᱮ ᱦᱚᱯᱚᱱ ᱢᱟᱹᱭ", ᱦᱮᱸᱥᱮ᱾ ᱛᱚ ᱱᱚᱰᱮ ᱡᱟᱦᱟᱸ ᱠᱟᱹᱦᱱᱤ ᱨᱮᱱ ᱢᱩᱬᱩᱫ ᱪᱩᱨᱤᱛ ᱱᱚᱰᱮ ᱵᱚᱱ ᱧᱟᱢᱮᱫ ᱠᱤᱱᱟ ᱵᱚᱭᱦᱟ ᱠᱩᱲᱤ, ᱢᱟᱨᱟᱝᱤᱡ ᱫᱚ ᱪᱮᱫ ᱧᱩᱛᱩᱢ ᱠᱟᱱ ᱛᱟᱭᱟ? ᱠᱟᱡᱚᱞ, ᱟᱨ ᱦᱩᱰᱤᱧᱤᱡ ᱡᱟᱦᱟᱸ ᱫᱚ ᱧᱩᱛᱩᱢ ᱠᱟᱱ ᱛᱟᱭᱟ ᱢᱟᱞᱚᱛᱤ᱾ ᱛᱚ ᱱᱚᱣᱟ ᱞᱮᱠᱟᱛᱮ ᱱᱩᱠᱤᱱᱟᱜ ᱡᱟᱦᱟᱸ ᱩᱯᱨᱩᱢ, ᱱᱚᱰᱮ ᱚᱠᱚᱭᱴᱟᱜ ᱢᱟᱨᱟᱝᱤᱡ ᱠᱟᱱᱟᱭ ᱟᱨ ᱚᱠᱚᱭᱴᱟᱜ ᱦᱩᱰᱤᱧᱤᱡ ᱠᱟᱱᱟᱭ, ᱩᱱᱠᱤᱱᱟᱜ ᱧᱩᱛᱩᱢ ᱞᱮᱠᱟᱛᱮ ᱱᱚᱣᱟ ᱠᱩᱠᱞᱤ ᱦᱮᱡ ᱫᱟᱲᱮᱭᱟᱜᱼᱟ᱾ ᱟᱯᱮ ᱚᱱᱟ ᱠᱤᱱᱛᱩ ᱚᱞ ᱥᱮ ᱠᱷᱟᱛᱟ ᱨᱮ ᱱᱳᱴ ᱛᱟᱵᱚᱱ ᱯᱮ, ᱦᱮᱸ ᱥᱮ᱾ ᱤᱱᱟᱹ ᱯᱚᱨᱮ ᱛᱟᱨᱯᱚᱨᱮ ᱧᱮᱞᱚᱜ ᱠᱟᱱᱟ ᱡᱮ ᱥᱴᱮᱥᱚᱱ ᱠᱷᱚᱱ ᱨᱮ ᱛᱟᱺᱜᱤ ᱦᱟᱛᱟᱲ ᱢᱤᱭᱟᱹᱧ, ᱜᱟᱹᱰᱤ ᱫᱚ ᱞᱟᱦᱟ ᱥᱴᱮᱥᱚᱱ ᱥᱮᱫ ᱫᱟᱹᱲ ᱤᱫᱤᱭᱮᱫᱟᱭ᱾ ᱢᱮᱱᱠᱷᱟᱱ ᱠᱟᱡᱚᱞ ᱫᱚ ᱢᱮᱲᱦᱮᱫ ᱠᱷᱩᱱᱴᱤ ᱨᱮ ᱥᱟᱵ ᱠᱟᱛᱮᱫ ᱵᱚᱠᱚᱛ ᱠᱩᱲᱤ ᱥᱮᱫ ᱠᱚᱭᱚᱜ ᱛᱷᱤᱨ ᱟᱠᱟᱫ ᱜᱮᱭᱟᱭ, ᱦᱮᱸᱥᱮ᱾ ᱛᱟᱦᱚᱞᱮ ᱴᱨᱮᱱ ᱫᱚ ᱟᱲᱟᱜ ᱠᱮᱫᱟ, ᱥᱴᱮᱥᱚᱱ ᱠᱷᱚᱱᱟᱜ ᱪᱟᱞᱟᱣ ᱮᱱᱟ᱾ ᱛᱚ ᱩᱱᱤᱭᱟᱜ ᱠᱟᱛᱷᱟ ᱩᱭᱦᱟᱹᱨ ᱩᱭᱦᱟᱹᱨ ᱛᱮ ᱡᱟᱦᱟᱸ ᱫᱚ ᱩᱱᱤ ᱠᱷᱩᱱᱴᱤ ᱨᱮᱜᱮ ᱛᱤᱸᱜᱩ ᱟᱠᱟᱱᱟᱭ, ᱟᱨ ᱡᱟᱦᱟᱸᱭ ᱢᱮᱱ ᱦᱚᱴᱚ ᱟᱫᱮᱭᱟ ᱡᱮ ᱛᱟᱭᱚᱢ ᱥᱴᱮᱥᱚᱱ ᱨᱮ ᱟᱬᱜᱚ ᱠᱟᱛᱮ ᱤᱧ ᱛᱟᱺᱜᱤ ᱢᱮᱭᱟ, ᱟᱢ ᱛᱟᱭᱚᱢ ᱨᱮᱱᱟᱜ ᱨᱮᱞ ᱜᱟᱹᱰᱤ ᱛᱮ ᱦᱤᱡᱩᱜ ᱢᱮ᱾ ᱛᱟᱨᱯᱚᱨᱮ ᱪᱮᱫ ᱞᱮᱫᱟ ᱡᱮ ᱜᱟᱹᱰᱤ ᱫᱚ ᱞᱟᱦᱟ ᱥᱴᱮᱥᱚᱱ ᱥᱮᱫ ᱫᱟᱹᱲ ᱤᱫᱤᱭᱮᱫᱟᱭ, ᱢᱮᱱᱠᱷᱟᱱ ᱠᱟᱡᱚᱞ ᱫᱚ ᱢᱮᱲᱦᱮᱫ ᱠᱷᱩᱱᱴᱤ ᱨᱮ ᱥᱟᱵ ᱠᱟᱛᱮᱫ ᱵᱚᱠᱚᱛ ᱠᱩᱲᱤ ᱥᱮᱫ ᱠᱚᱭᱚᱜ ᱛᱷᱤᱨ ᱟᱠᱟᱫ ᱜᱮᱭᱟᱭ᱾ ᱛᱤᱱ ᱜᱷᱟᱹᱲᱤᱡ ᱵᱟᱭ ᱫᱟᱱᱟᱝ ᱞᱮᱱ ᱩᱱ ᱦᱟᱹᱵᱤᱡ, ᱦᱮᱸ, ᱤᱱᱟᱹ ᱛᱟᱭᱚᱢ ᱱᱟᱥᱮᱱᱟᱜ ᱥᱟᱦᱟ ᱦᱮᱡ ᱮᱱᱛᱮᱭ ᱟᱛᱳ ᱥᱚᱢᱯᱚᱨᱠ ᱨᱮᱱ ᱦᱟᱛᱚᱢ ᱛᱮᱫ ᱮ ᱢᱮᱛᱟᱭ ᱠᱟᱱᱟ, "ᱮᱱᱟᱱ ᱠᱷᱚᱱᱤᱧ ᱢᱮᱛᱟᱭ ᱠᱟᱱᱟ ᱦᱚᱯᱚᱱ, ᱥᱟᱹᱛ ᱦᱚᱫᱚᱜ ᱢᱮ, ᱥᱟᱹᱛ ᱦᱚᱫᱚᱜ ᱢᱮ, ᱡᱷᱚᱛᱚ ᱡᱟᱹᱱᱤᱡ ᱠᱚ ᱥᱟᱹᱛ ᱟᱠᱟᱱᱟ᱾ ᱦᱮᱸ, ᱵᱟᱹᱜᱤᱭᱟᱞᱟᱝ ᱟᱠᱚ, ᱢᱮᱱᱠᱷᱟᱱ ᱞᱟᱦᱟ ᱛᱮᱱᱟᱜ ᱦᱮᱣᱟ ᱜᱮ ᱵᱟᱭ ᱵᱟᱹᱜᱤ ᱫᱟᱲᱮᱭᱟᱜ ᱠᱟᱱᱟ᱾ ᱠᱟᱹᱢᱤ ᱞᱟᱸᱜᱟ ᱵᱮᱨᱮᱫ ᱵᱤᱞᱚᱢᱚᱜᱼᱟ᱾" ᱛᱟᱦᱚᱞᱮ ᱱᱚᱰᱮ ᱡᱟᱦᱟᱸ ᱪᱤᱛᱟᱹᱨ ᱟᱵᱚ ᱧᱮᱞᱮᱫ ᱠᱟᱱᱟ ᱡᱮ ᱴᱨᱮᱱ ᱨᱮᱱᱟᱜ ᱡᱟᱦᱟᱸ ᱤᱭᱟᱹᱨᱮ, ᱠᱟᱢᱨᱟ ᱨᱮ ᱱᱚᱰᱮ ᱫᱩᱲᱩᱵ ᱮᱱᱟᱭ ᱮᱵᱚᱝ ᱚᱸᱰᱮ ᱟᱫᱚ ᱥᱚᱢᱯᱚᱨᱠᱚ ᱡᱟᱦᱟᱸ ᱦᱟᱛᱚᱢᱮ ᱛᱟᱦᱮᱸ ᱠᱟᱱᱟ, ᱩᱱᱤ ᱥᱟᱶᱛᱮᱭ ᱜᱚᱞᱯᱚᱭᱮᱫᱟ ᱥᱮ ᱩᱱᱤ ᱢᱮᱛᱟᱭ ᱠᱟᱱᱟ ᱡᱮ, ᱦᱚᱯᱚᱱ ᱮᱱᱟᱱ ᱠᱷᱚᱱᱤᱧ ᱢᱮᱛᱟᱭ ᱠᱟᱱᱟ, "ᱥᱟᱹᱛᱟᱹᱜ ᱢᱮ, ᱥᱟᱹᱛᱟᱹᱜ ᱢᱮ", ᱠᱤᱱᱛᱩ ᱵᱟᱝ ᱥᱟᱹᱛ ᱠᱷᱟᱹᱛᱤᱨ ᱛᱮᱜᱮ ᱡᱟᱦᱟᱸ ᱫᱚ ᱱᱤᱛᱚᱜ ᱴᱨᱮᱱ ᱨᱮ ᱵᱟᱭ ᱫᱮᱡ ᱫᱟᱲᱮᱭᱟᱫᱟ, ᱦᱮᱸ ᱥᱮ, ᱨᱮᱞ ᱜᱟᱹᱰᱤ ᱢᱤᱥ ᱠᱮᱫᱟᱭ᱾ ᱛᱚ ᱡᱟᱦᱟᱸ ᱫᱚ ᱞᱟᱹᱭᱫᱟᱭ ᱡᱮ ᱥᱮᱫᱟᱭ ᱨᱮᱱᱟᱜ ᱡᱟᱦᱟᱸ ᱦᱮᱣᱟ ᱥᱮ ᱚᱵᱵᱷᱟᱥ ᱢᱮᱱᱟᱜ ᱟᱠᱟᱫ ᱛᱟᱭᱟ, ᱚᱱᱟᱜᱮ ᱠᱤᱱᱛᱩ ᱟᱹᱣᱨᱤ ᱵᱟᱹᱜᱤᱭᱟᱭ᱾ ᱛᱚ ᱚᱱᱟ ᱞᱮᱠᱟᱛᱮ ᱡᱟᱦᱟᱸ ᱫᱚ ᱛᱮᱦᱮᱧ ᱱᱚᱰᱮ ᱴᱮᱥᱚᱱ ᱨᱮ, ᱨᱮᱞ ᱨᱮ ᱵᱟᱭ ᱫᱮᱡ ᱫᱟᱲᱮᱭᱟᱫᱟ᱾ ᱤᱥᱤᱱ ᱟᱨᱚ ᱜᱤᱛᱤᱞ ᱜᱷᱟᱥᱟᱣ, ᱡᱚᱜ ᱜᱤᱰᱤ, ᱥᱟᱱᱟᱢᱟᱜ ᱜᱮ ᱤᱧᱤᱧ ᱥᱟᱢᱴᱟᱣᱟ᱾ ᱠᱟᱡᱚᱞ ᱟᱨ ᱢᱟᱞᱚᱛᱤ ᱫᱚ ᱱᱮᱜᱼᱮ ᱦᱟᱞᱮ ᱦᱟᱞᱮ ᱜᱮ ᱱᱟᱢᱟᱞ ᱠᱟᱹᱢᱤ ᱠᱤᱱ ᱦᱮᱡ ᱟᱠᱟᱱᱟ᱾ ᱟᱛᱳ ᱨᱮ ᱡᱟᱦᱟᱸᱭ ᱚᱲᱟᱜ ᱨᱮᱠᱤᱱ ᱦᱮᱡ ᱟᱠᱟᱱᱟ, ᱩᱱᱠᱩ ᱫᱚ ᱟᱹᱰᱤ ᱥᱟᱺᱜᱤᱧ ᱥᱟᱹᱜᱟᱹᱭ ᱨᱮᱱ ᱯᱮᱲᱟ ᱦᱚᱲ ᱠᱟᱱ ᱛᱟᱠᱚᱣᱟ ᱠᱚ᱾ ᱱᱩᱠᱩᱣᱟᱜ ᱩᱯᱨᱩᱢ ᱦᱚᱸ ᱟᱛᱳ ᱨᱮᱱ ᱡᱚᱛᱚ ᱦᱚᱲ ᱟᱹᱣᱨᱤ ᱠᱚ ᱵᱟᱰᱟᱭ ᱛᱤᱭᱳᱜᱟ᱾ ᱦᱮᱸᱥᱮ? ᱱᱚᱰᱮ ᱡᱟᱦᱟᱸ ᱧᱮᱞᱚᱜ ᱠᱟᱱᱟ ᱪᱤᱛᱟᱹᱨ ᱡᱮ ᱠᱟᱡᱚᱞ ᱟᱨ ᱢᱟᱞᱚᱛᱤ ᱡᱟᱦᱟᱸ ᱫᱚ ᱟᱹᱠᱤᱱ ᱱᱟᱢᱟᱞ ᱫᱤᱥᱚᱢ ᱛᱮ ᱠᱟᱹᱢᱤ ᱠᱤᱱ ᱦᱮᱡ ᱟᱠᱟᱱᱟ, ᱟᱨ ᱴᱨᱮᱱ ᱛᱮᱜᱮ ᱡᱟᱦᱟᱸ ᱫᱚᱠᱚ ᱦᱤᱡᱩᱜ ᱪᱟᱞᱟᱜᱼᱟ᱾ ᱟᱭᱢᱟ ᱦᱚᱲᱟᱜ ᱡᱟᱦᱟᱸ ᱯᱳᱭᱞᱳ ᱪᱤᱛᱟᱹᱨ ᱵᱚᱱ ᱧᱮᱞ ᱠᱮᱫᱟ ᱡᱮ ᱚᱱᱠᱟ ᱦᱤᱡᱩᱜ ᱪᱟᱞᱟᱜ ᱟᱠᱚ ᱴᱨᱮᱱ ᱛᱮᱜᱮ ᱢᱤᱫᱴᱟᱝ ᱴᱮᱥᱚᱱ ᱠᱷᱚᱱ ᱟᱨ ᱢᱤᱫᱴᱟᱝ ᱴᱮᱥᱚᱱ ᱛᱮ, ᱚᱱᱛᱮ ᱦᱳᱲᱳ ᱤᱨ ᱠᱚ ᱪᱟᱞᱟᱜᱼᱟ ᱥᱮ ᱚᱱᱠᱟᱱᱟᱜ ᱡᱟᱦᱟᱱ ᱠᱟᱹᱢᱤ ᱜᱮ, ᱟᱨ ᱴᱨᱮᱱ ᱛᱮᱜᱮ ᱠᱚ ᱨᱩᱣᱟᱹᱲ ᱦᱤᱡᱩᱜᱼᱟ᱾ ᱛᱚ ᱥᱟᱱᱟᱢᱟᱜ ᱠᱟᱹᱢᱤ ᱜᱮ ᱚᱲᱟᱜ ᱨᱮ ᱡᱟᱦᱟᱸ ᱫᱚ ᱱᱚᱰᱮ ᱠᱟᱡᱚᱞ ᱫᱚ ᱢᱟᱨᱟᱝᱤᱡ ᱠᱟᱱᱟᱭ, ᱛᱚ ᱩᱱᱤᱜᱮ ᱥᱟᱱᱟᱢᱟᱜ ᱮ ᱠᱟᱹᱢᱤᱭᱟ᱾ ᱛᱟᱹᱣ ᱨᱮᱦᱚᱸ ᱠᱤᱱᱛᱩ ᱡᱟᱦᱟᱸ ᱫᱚ ᱢᱟᱞᱚᱛᱤ ᱫᱚ ᱱᱚᱰᱮ ᱫᱚ ᱚᱱᱠᱟᱱᱟᱜ ᱠᱟᱹᱢᱤ ᱵᱟᱭ ᱠᱟᱹᱢᱤ ᱨᱮᱦᱚᱸ ᱠᱤᱱᱛᱩ ᱱᱤᱡᱮ ᱡᱟᱦᱟᱸ ᱫᱚ ᱵᱮᱨᱮᱫ ᱛᱮ ᱥᱮ ᱚᱱᱠᱟᱱᱟᱜ ᱩᱱᱟᱹᱜ ᱡᱳᱨᱮ ᱡᱟᱹᱯᱤᱫᱟ ᱠᱤᱱᱛᱩ ᱵᱟᱭ ᱵᱮᱨᱮᱫ ᱫᱟᱲᱮ ᱠᱟᱣᱫᱟ, ᱦᱮᱸ ᱥᱮ᱾ ᱱᱚᱰᱮ ᱡᱟᱦᱟᱸ ᱯᱳᱭᱞᱳ ᱪᱤᱛᱟᱹᱨ ᱵᱚᱱ ᱧᱮᱞᱮᱫ ᱠᱟᱱᱟ ᱡᱮ ᱩᱱᱠᱤᱱ ᱫᱚ ᱵᱚᱭᱦᱟ ᱠᱩᱲᱤ ᱱᱟᱢᱟᱞ ᱠᱟᱹᱢᱤ ᱠᱤᱱ ᱦᱮᱡ ᱟᱠᱟᱱᱟ ᱮᱵᱚᱝ ᱚᱱᱟ ᱟᱛᱳ ᱨᱮᱱ ᱡᱟᱦᱟᱸ ᱠᱚ ᱦᱮᱡ ᱢᱮᱱᱟᱜ ᱟᱠᱟᱫ ᱠᱚᱣᱟ, ᱛᱚ ᱩᱱᱠᱤᱱᱟᱜ ᱩᱯᱨᱩᱢ ᱮᱠᱷᱚᱱᱳ ᱠᱤᱱᱛᱩ ᱵᱟᱠᱚ ᱵᱟᱰᱟᱭᱟ, ᱦᱮᱸ ᱥᱮ᱾ ᱦᱚᱞᱟ ᱜᱮᱠᱤᱱ ᱦᱮᱡ ᱟᱠᱟᱱᱟ, ᱛᱚ ᱚᱱᱟ ᱞᱮᱠᱟᱛᱮ ᱚᱠᱚᱭ ᱩᱱᱠᱤᱱ ᱥᱟᱶᱛᱮ ᱚᱸᱰᱮᱱ ᱠᱚ ᱦᱚᱲᱟᱜ ᱥᱟᱶᱛᱮ ᱩᱯᱨᱩᱢ ᱚᱱᱟ ᱟᱹᱣᱨᱤ ᱦᱩᱭᱩᱜ ᱛᱟᱹᱠᱤᱱᱟ᱾ ᱤᱱᱟᱹ ᱛᱮᱜᱮ ᱟᱡ ᱥᱩᱨ ᱨᱮᱱ ᱢᱤᱫᱴᱟᱝ ᱵᱩᱰᱷᱤ ᱮᱨᱟᱭ ᱢᱮᱱ ᱜᱚᱫ ᱠᱮᱫᱟ, "ᱦᱮᱸᱫᱟ ᱢᱟᱹᱭ, ᱱᱟᱢᱟᱞ ᱠᱟᱹᱢᱤ ᱦᱮᱡ ᱠᱟᱛᱮᱫ ᱱᱚᱝᱠᱟ, ᱦᱮᱸ, ᱯᱟᱹᱲᱣᱟᱹ ᱞᱮᱠᱷᱟᱱ ᱪᱤᱠᱟᱹᱛᱮ ᱜᱟᱱᱚᱜᱼᱟ?" ᱠᱟᱡᱚᱞ ᱢᱮᱱ ᱠᱮᱫᱟ ᱡᱮ, "ᱦᱳᱭ ᱦᱟᱛᱚᱢ, ᱚᱱᱟ ᱜᱮᱛᱚ, ᱛᱟᱭᱱᱚᱢ ᱛᱮᱫ ᱟᱡ ᱟᱡ ᱛᱮᱜᱮᱭ ᱦᱮᱣᱟᱜᱼᱟ ᱱᱟᱠᱷᱟᱱ᱾" ᱛᱚ ᱡᱟᱦᱟᱸ ᱱᱚᱰᱮ ᱢᱤᱫᱴᱟᱝ ᱵᱚᱭᱮᱥᱟᱱ ᱵᱩᱲᱦᱤ ᱱᱚᱰᱮ ᱪᱮᱫ ᱞᱟᱹᱭᱮᱫ ᱠᱟᱱᱟᱭ, ᱦᱟᱛᱚᱢ ᱞᱮᱠᱟᱛᱮ ᱡᱟᱦᱟᱸ ᱩᱯᱨᱩᱢ, ᱛᱚ ᱩᱱᱤ ᱢᱮᱛᱟᱭ ᱠᱟᱱᱟ, "ᱪᱮᱫᱟᱜ ᱱᱚᱝᱠᱟ ᱡᱩᱫᱤ ᱵᱤᱱ ᱟᱵᱤᱱ ᱵᱤᱱ ᱪᱤᱠᱟᱹᱜᱼᱟ, ᱯᱟᱹᱲᱣᱟᱹ ᱞᱮᱱᱠᱷᱟᱱ ᱪᱤᱠᱟᱹᱛᱮ ᱜᱟᱱᱚᱜᱼᱟ ᱡᱮ ᱟᱹᱵᱤᱱ ᱱᱟᱢᱟᱞ ᱠᱟᱹᱢᱤ ᱵᱤᱱ ᱦᱮᱡ ᱠᱟᱱᱟ, ᱦᱮᱸ, ᱛᱚ ᱪᱤᱠᱟᱹᱭᱟᱹᱧ, ᱦᱳᱲᱳ ᱤᱨ ᱦᱚᱸ ᱵᱟᱭ ᱯᱟᱹᱨᱠᱟᱹᱣᱟ, ᱚᱱᱟᱛᱮ ᱤᱨᱚᱜ ᱡᱚᱠᱷᱟᱱ ᱦᱚᱸ ᱤᱧ ᱯᱟᱱᱛᱮ ᱨᱮᱜᱮᱧ ᱫᱚᱦᱚᱭᱮᱭᱟ᱾ ᱡᱟᱦᱟᱸ ᱫᱚ ᱢᱤᱫᱴᱟᱝ ᱠᱟᱡᱚᱞ ᱫᱚ ᱦᱩᱰᱤᱧ ᱜᱮᱭᱟ, ᱚᱱᱟ ᱞᱮᱠᱟᱛᱮ ᱡᱟᱦᱟᱸ ᱫᱚ ᱩᱱᱤ ᱫᱚ ᱱᱚᱰᱮ ᱪᱤᱠᱟᱹ ᱦᱳᱲᱳ ᱤᱨ ᱠᱚ ᱥᱮ ᱚᱱᱠᱟ ᱞᱚᱜᱚᱱ ᱢᱟᱪᱷᱟ ᱵᱟᱭ ᱫᱟᱲᱮᱭᱟᱜᱼᱟ᱾ ᱛᱚ ᱚᱱᱟ ᱞᱮᱠᱟᱛᱮ ᱟᱭᱟᱜ ᱥᱩᱨ ᱨᱮᱜᱮ ᱡᱮ ᱩᱱᱤ ᱫᱚᱭ ᱤᱨ ᱦᱚᱪᱚᱭᱮᱭᱟ ᱮᱵᱚᱝ ᱩᱱᱤᱭᱟᱜ ᱞᱟᱭᱤᱱ ᱦᱚᱸ ᱠᱤᱱᱛᱩ ᱟᱡ ᱫᱚ ᱤᱨ ᱛᱮ ᱥᱚᱢᱟᱱ ᱤᱫᱤᱭ ᱛᱟᱭᱟ᱾ ᱛᱚ ᱤᱨ ᱜᱚᱲᱚᱭᱟᱹᱧ, ᱟᱞᱮᱭᱟᱜ ᱫᱩᱠ ᱨᱮᱱᱟᱝ ᱠᱟᱹᱦᱱᱤ ᱟᱞᱚ ᱟᱸᱡᱚᱢ ᱞᱮᱠᱷᱟᱱ ᱵᱷᱟᱵᱽᱱᱟ ᱜᱮᱢ ᱟᱹᱭᱠᱟᱹᱣᱟ ᱦᱟᱛᱚᱢ᱾ ᱱᱤᱛ ᱦᱚᱸ ᱚᱱᱠᱟᱱ ᱫᱤᱥᱟᱹ ᱜᱚᱫ ᱞᱮᱠᱷᱟᱱ ᱵᱚᱛᱚᱨ ᱜᱤᱧ ᱟᱹᱭᱠᱟᱹᱣᱟ᱾ ᱚᱸᱰᱮ ᱡᱟᱦᱟᱸ ᱠᱟᱛᱷᱟ ᱱᱚᱰᱮ ᱞᱟᱹᱭᱮᱫ ᱠᱟᱱᱟᱭ ᱡᱮ ᱱᱚᱣᱟᱴᱟᱜ ᱤᱱᱵᱷᱟᱨᱴᱮᱰ ᱡᱟᱦᱟᱸ ᱞᱟᱭᱤᱱ ᱥᱮ ᱠᱩᱠᱞᱤ ᱠᱟᱱᱟ, ᱱᱚᱰᱮ ᱡᱟᱦᱟᱸᱭ ᱞᱟᱹᱭᱮᱫ ᱠᱟᱱᱟᱭ ᱡᱮ ᱱᱚᱰᱮ ᱠᱷᱚᱱᱟᱜ ᱱᱚᱜᱼᱚᱱᱟ ᱦᱳᱭ ᱦᱟᱛᱚᱢ ᱠᱷᱚᱱ ᱱᱩᱱᱟᱹᱜ ᱫᱷᱟᱹᱨᱤᱡ ᱡᱟᱦᱟᱸ ᱱᱚᱣᱟ ᱢᱤᱫᱴᱟᱝ ᱱᱳᱴ ᱠᱟᱛᱮ ᱫᱚᱦᱚᱭ ᱛᱟᱵᱚᱱ ᱯᱮ, ᱦᱮᱸ ᱥᱮ᱾ ᱱᱚᱣᱟ ᱠᱤᱱᱛᱩ ᱡᱟᱦᱟᱸ ᱫᱚ ᱜᱟᱞᱢᱟᱨᱟᱣᱮᱫ ᱠᱟᱱᱟᱭ ᱠᱟᱡᱚᱞ ᱩᱱᱤ ᱦᱟᱛᱚᱢ ᱵᱩᱲᱦᱤ ᱥᱟᱶᱛᱮ, ᱦᱮᱸ ᱥᱮ᱾ ᱛᱟᱨᱯᱚᱨ ᱠᱟᱡᱚᱞ ᱫᱚ ᱪᱮᱫ ᱞᱮᱠᱟ ᱢᱤᱫ ᱞᱮᱛᱟᱲ ᱞᱟᱹᱞᱟᱹᱭᱮ ᱮᱦᱚᱵ ᱮᱱᱟ ᱡᱮ ᱟᱞᱮ ᱫᱚ ᱯᱮ ᱦᱚᱲᱟᱞᱮ, ᱦᱮᱸ ᱥᱮ᱾ ᱱᱚᱰᱮ ᱯᱮ ᱦᱚᱲᱟᱞᱮ ᱫᱚ ᱡᱟᱦᱟᱸ ᱫᱚ ᱱᱚᱰᱮ ᱟᱹᱠᱤᱱ ᱱᱤᱛ ᱯᱚᱨᱡᱚᱱᱛᱚ ᱡᱟᱦᱟᱸ ᱫᱚ ᱧᱟᱢᱚᱜ ᱠᱟᱱᱟ ᱟᱹᱠᱤᱱ ᱵᱟᱨ ᱦᱚᱲ ᱵᱚᱭᱦᱟ ᱠᱩᱲᱤ ᱟᱨ ᱢᱤᱫ ᱦᱚᱲ ᱫᱚ ᱮᱠᱷᱚᱱᱳ ᱠᱤᱱᱛᱩ ᱟᱹᱣᱨᱤ ᱵᱚᱱ ᱵᱩᱡᱷᱟᱹᱣ ᱫᱟᱲᱮᱭᱟᱜᱼᱟ ᱚᱠᱚᱭ ᱠᱟᱱᱟᱭ᱾ ᱛᱚ ᱚᱱᱟ ᱞᱮᱠᱟᱛᱮ ᱱᱚᱰᱮ ᱡᱟᱦᱟᱸᱭ ᱞᱟᱹᱭᱮᱫ ᱠᱟᱱᱟᱭ ᱯᱮ ᱦᱚᱲᱚᱜ ᱟᱞᱮ, ᱟᱹᱞᱤᱧ ᱵᱚᱭᱦᱟ ᱠᱩᱲᱤ ᱟᱨ ᱤᱧ ᱟᱭᱳ, ᱢᱮᱱᱫᱚ ᱟᱡ ᱟᱭᱳ, ᱯᱮ ᱦᱚᱲ ᱡᱟᱦᱟᱸ ᱫᱚ, ᱦᱮᱸ, ᱤᱧ ᱵᱟᱵᱟ ᱫᱚ ᱟᱡᱟᱨ ᱨᱮ ᱯᱟᱲᱟᱣ ᱞᱮᱱᱟᱭ, ᱟᱹᱰᱤ ᱫᱤᱱ ᱜᱚᱞᱦᱟᱣ ᱛᱟᱭᱚᱢ ᱜᱚᱛᱚᱭᱮᱱᱟᱭ, ᱦᱮᱸ ᱥᱮ᱾ ᱤᱧ ᱫᱚ ᱩᱱ ᱫᱚ ᱦᱟᱨᱟ ᱟᱠᱟᱱᱟᱹᱧ, ᱵᱩᱜᱤ ᱵᱟᱹᱲᱤᱡ ᱵᱩᱡᱷᱟᱹᱣ ᱦᱚᱧ ᱥᱮᱬᱟ ᱟᱠᱟᱫᱟ᱾ ᱰᱚᱠᱴᱚᱨ ᱵᱚᱠᱚᱛ ᱠᱩᱲᱤ ᱢᱟᱞᱚᱛᱤ ᱩᱱ ᱫᱚ ᱦᱩᱰᱤᱧ ᱜᱮᱭᱟᱭ, ᱤᱧ ᱵᱟᱰᱟᱭ ᱵᱟᱹᱜᱤ ᱦᱚᱴᱚᱣᱟᱫ ᱞᱮ ᱛᱟᱭᱚᱢ, ᱦᱮᱸ, ᱵᱷᱟᱵᱽᱱᱟ ᱛᱤᱧ ᱤᱧ ᱟᱭᱳᱣᱟᱜ ᱦᱚᱲᱢᱚ ᱦᱚᱸ ᱵᱟᱹᱲᱤᱡ ᱮᱱ ᱛᱟᱭᱟ᱾ ᱡᱟᱦᱟᱸ ᱫᱚ ᱱᱚᱰᱮ ᱠᱟᱡᱚᱞ ᱚᱱᱠᱟᱱᱟᱜ ᱟᱭᱟᱜ ᱡᱤᱭᱚᱱ ᱨᱮᱱᱟᱜ ᱡᱟᱦᱟᱸ ᱜᱷᱚᱴᱚᱱᱟ, ᱠᱤᱱᱛᱩ ᱚᱱᱟ ᱨᱮᱞ ᱨᱮᱱ ᱡᱟᱦᱟᱸ ᱦᱟᱛᱚᱢ ᱵᱩᱲᱦᱤ, ᱩᱱᱤ ᱥᱟᱶᱛᱮ ᱟᱭᱟᱜ ᱫᱩᱠ ᱨᱮᱱᱟᱜ ᱠᱟᱛᱷᱟ ᱠᱤᱱᱛᱩ ᱱᱚᱰᱮ ᱪᱤᱠᱟᱹᱭᱮᱫᱟᱭ, ᱥᱚᱫᱚᱨᱮᱫ ᱠᱟᱱᱟᱭ ᱥᱮ ᱞᱟᱹᱭᱟᱭ ᱠᱟᱱᱟᱭ ᱡᱮ ᱟᱭᱟᱜ ᱫᱩᱠ ᱨᱮᱱᱟᱜ ᱠᱟᱛᱷᱟ ᱥᱮ ᱟᱹᱠᱤᱱᱟᱜ ᱫᱩᱠ ᱨᱮᱱᱟᱜ ᱠᱟᱛᱷᱟ ᱚᱠᱟ ᱞᱮᱠᱟᱛᱮ ᱥᱮ ᱪᱮᱫᱟᱜ, ᱪᱮᱫ ᱦᱚᱛᱮᱡ ᱛᱮ ᱱᱚᱰᱮ ᱱᱤᱛᱚᱜ ᱱᱟᱢᱟᱞ ᱠᱟᱹᱢᱤ ᱛᱮᱠᱤᱱ ᱥᱮᱴᱮᱨ ᱟᱠᱟᱱᱟ, ᱦᱮᱸ ᱥᱮ᱾ ᱛᱟᱨᱯᱚᱨ ᱚᱸᱰᱮ ᱡᱟᱦᱟᱸ ᱞᱟᱹᱭᱫᱟᱭ ᱡᱮ ᱵᱩᱜᱤ ᱵᱟᱹᱲᱤᱡ ᱵᱩᱡᱷᱟᱹᱣ ᱦᱚᱧ ᱥᱮᱬᱟ ᱟᱠᱟᱫᱟ᱾ ᱵᱚᱠᱚᱧ ᱠᱩᱲᱤ ᱢᱟᱞᱚᱛᱤ ᱩᱱ ᱫᱚ ᱦᱟᱹᱵᱤᱡ ᱦᱩᱰᱤᱧ ᱜᱮᱭᱟᱭ᱾ ᱤᱧ ᱵᱟᱰᱟᱭ ᱵᱟᱵᱟᱭ ᱵᱟᱹᱜᱤ ᱦᱚᱴᱚᱣᱟᱫ ᱞᱮ ᱵᱷᱟᱵᱽᱱᱟ ᱛᱮ ᱤᱧ ᱟᱭᱳ ᱦᱚᱸ ᱪᱤᱠᱟᱹ ᱵᱟᱹᱲᱤᱡ ᱮᱱ ᱛᱟᱭᱟ᱾ ᱢᱤᱫ ᱪᱟᱸᱫᱚ ᱜᱟᱱᱮ ᱨᱩᱣᱟᱹᱭᱮᱱᱟ᱾ ᱥᱚᱝᱥᱟᱨ ᱨᱮᱱᱟᱝ ᱵᱷᱟᱨ ᱤᱧ ᱪᱮᱛᱟᱱ ᱨᱮ ᱞᱟᱫᱮᱭᱮᱱ ᱞᱮᱠᱟᱧ ᱟᱴᱠᱟᱨ ᱠᱮᱫᱟ᱾ ᱤᱧ ᱵᱟᱵᱟ ᱫᱚ ᱮᱠᱞᱟ ᱵᱚᱭᱦᱟ ᱜᱮᱭ ᱛᱟᱦᱮᱸ ᱠᱟᱱᱟ᱾ ᱚᱱᱟᱛᱮ ᱟᱞᱮ ᱧᱮᱞ ᱭᱩ ᱫᱚ ᱤᱧ ᱢᱟᱢᱟ ᱛᱟᱠᱚ ᱜᱮᱠᱚ ᱫᱟᱹᱲ ᱫᱷᱟᱯ ᱦᱩᱭᱮᱱ ᱛᱟᱠᱚᱣᱟ, ᱦᱮᱸᱥᱮ᱾ ᱦᱚᱯᱚᱱ ᱢᱟᱹᱭ ᱫᱚ ᱥᱚᱢᱚᱭ ᱨᱮ ᱩᱢ ᱚᱡᱚᱜ, ᱡᱚᱢ ᱧᱩ ᱪᱮᱛᱟᱱ ᱨᱮᱜᱮᱧ ᱛᱷᱩᱱᱠᱤᱭᱮ ᱛᱟᱦᱮᱸ᱾ ᱟᱹᱞᱤᱧ ᱫᱚ ᱟᱯᱟᱛ ᱴᱩᱣᱟᱹᱨ, ᱢᱮᱱᱠᱷᱟᱱ ᱦᱚᱯᱚᱱ ᱢᱟᱹᱭ ᱡᱟᱛᱮ ᱚᱱᱟ ᱠᱚ ᱟᱞᱚᱭ ᱵᱩᱡᱷᱟᱹᱣ ᱫᱟᱲᱮᱭᱟᱜ ᱢᱟ, ᱚᱱᱟ ᱠᱷᱟᱹᱛᱤᱨ ᱦᱟᱱᱟ ᱱᱟᱣᱟ ᱠᱷᱮᱞ ᱠᱚᱨᱮ ᱟᱨ ᱠᱟᱹᱢᱤ ᱠᱚᱨᱮ ᱵᱟᱭ ᱫᱚᱦᱚ ᱠᱟᱭ ᱛᱟᱦᱮᱸᱫ, ᱦᱮᱸᱥᱮ᱾ ᱪᱮᱫ ᱦᱚᱸ ᱵᱟᱹᱧ ᱪᱤᱠᱟᱹ ᱞᱮ, ᱪᱮᱫ ᱦᱚᱸ ᱵᱟᱹᱧ ᱢᱮᱱ ᱵᱟᱲᱟᱣ ᱛᱟᱦᱮᱸᱫ᱾ ᱛᱤ ᱠᱚᱦᱚᱸ ᱵᱟᱹᱧ ᱮᱯᱮᱞ ᱵᱟᱲᱟ ᱠᱟᱣᱫᱮᱭᱟ᱾ ᱛᱚᱵᱮ ᱚᱠᱟ ᱚᱠᱟ ᱦᱤᱞᱳᱜ ᱫᱚ ᱥᱤᱸᱜᱟᱹᱲ ᱵᱮᱲᱟ ᱵᱟᱵᱟᱭ ᱠᱷᱚᱡᱮ ᱛᱟᱦᱮᱸᱫ᱾ ᱩᱭᱦᱟᱹᱨ ᱛᱩᱞᱩᱡ ᱦᱮᱠᱚᱜ ᱟᱛᱮᱭ ᱨᱟᱜᱽ ᱛᱟᱦᱮᱱ᱾ ᱵᱟᱹᱧ ᱛᱷᱤᱨ ᱫᱟᱲᱮᱭᱟᱭ ᱠᱷᱟᱱ ᱫᱚ ᱨᱟᱜ ᱢᱮᱫᱦᱟ ᱟᱛᱮᱫ ᱢᱟᱢᱟᱣᱟᱜ ᱢᱟᱭᱟᱜ ᱢᱚᱭᱚᱜ ᱠᱟᱛᱮ ᱤᱧ ᱟᱭᱳᱣᱟᱜ ᱯᱟᱨᱠᱚᱢ ᱥᱩᱨ ᱨᱮ ᱫᱩᱲᱩᱵ ᱠᱟᱛᱮᱫ ᱛᱷᱤᱨ ᱨᱮᱭᱟᱜ ᱤᱧ ᱠᱩᱨᱩᱢᱩᱴᱩ ᱛᱟᱦᱮᱸᱫ᱾ ᱛᱚ ᱱᱚᱰᱮ ᱫᱚ ᱡᱟᱦᱟᱸ ᱫᱚ ᱴᱳᱴᱟᱞᱤ ᱡᱟᱦᱟᱸ ᱧᱮᱞᱚᱜ ᱠᱟᱱᱟ ᱡᱮ ᱱᱚᱰᱮ ᱠᱟᱡᱚᱞ ᱠᱤᱱᱛᱩ ᱟᱭᱟᱜ ᱡᱟᱦᱟᱸ ᱫᱩᱠᱷᱟᱹᱞᱤ ᱡᱟᱦᱟᱸ ᱪᱤᱛᱟᱹᱨ ᱠᱟᱱᱟ, ᱚᱱᱟᱜᱮ ᱠᱤᱱᱛᱩ ᱢᱤᱫ ᱢᱤᱫ ᱛᱮ ᱩᱱᱤ ᱦᱟᱛᱚᱢ ᱵᱩᱰᱷᱤ ᱴᱷᱮᱱᱮ ᱪᱤᱠᱟᱹᱭᱮᱫ ᱛᱟᱭᱟ, ᱥᱚᱫᱚᱨᱮᱫ ᱛᱟᱭᱟ ᱥᱮ ᱞᱟᱹᱭᱮᱫ ᱛᱟᱭᱟ᱾ ᱛᱚ ᱱᱚᱝᱠᱟ ᱞᱮᱠᱟᱛᱮ ᱡᱟᱦᱟᱸ ᱱᱚᱣᱟ ᱠᱟᱹᱦᱱᱤ ᱨᱮ ᱢᱤᱫ ᱮᱛᱚᱦᱚᱵ ᱠᱷᱚᱱ ᱱᱤᱛᱚᱜ ᱡᱟᱦᱟᱸ ᱱᱤᱛ ᱯᱚᱨᱡᱚᱱᱛᱚ ᱡᱮ ᱪᱤᱠᱟᱹ ᱠᱟᱡᱚᱞ ᱟᱭᱟᱜ ᱡᱤᱭᱚᱱ ᱨᱮᱱᱟᱜ ᱥᱮ ᱟᱹᱠᱤᱱᱟᱜ ᱡᱤᱭᱚᱱ ᱨᱮᱱᱟᱜ ᱠᱟᱛᱷᱟ ᱠᱚᱜᱮ ᱪᱤᱠᱟᱹᱭ ᱞᱟᱹᱭ ᱤᱫᱤᱭᱮᱫ ᱠᱟᱱᱟ᱾ ᱟᱨ ᱱᱚᱰᱮ ᱨᱮᱞ ᱨᱮ ᱡᱟᱦᱟᱸᱭ ᱠᱚ ᱛᱟᱦᱮᱸ ᱠᱟᱱᱟ ᱠᱟᱹᱢᱤ ᱦᱚᱲ, ᱮᱴᱟᱜ ᱠᱚ ᱦᱟᱛᱚᱢ ᱵᱩᱲᱦᱤ ᱥᱟᱶᱛᱮ, ᱩᱱᱠᱩ ᱦᱚᱸ ᱠᱤᱱᱛᱩ ᱠᱟᱡᱚᱞᱟᱜ ᱡᱤᱭᱚᱱ ᱨᱮᱱᱟᱜ ᱡᱟᱦᱟᱸ ᱜᱷᱚᱴᱚᱱᱟ, ᱚᱱᱟ ᱠᱚ ᱟᱸᱡᱚᱢᱮᱫᱟ᱾ ᱦᱮᱸ, ᱵᱤᱪᱷᱱᱟᱹ ᱨᱮ ᱜᱤᱛᱤᱡ ᱤᱧ ᱟᱭᱳ ᱦᱚᱸ ᱨᱟᱜ ᱢᱮᱫᱦᱟ ᱟᱛᱮᱫ ᱤᱧ ᱥᱮᱫ ᱮ ᱠᱚᱭᱚᱜ ᱛᱷᱤᱨ ᱠᱟᱜᱼᱟ, ᱛᱤ ᱠᱚᱭ ᱞᱟᱲᱟᱣ ᱵᱟᱲᱟᱭ ᱛᱟᱭᱟ᱾ ᱤᱧ ᱵᱟᱹᱧ ᱛᱷᱤᱨ ᱫᱟᱲᱮᱭᱟᱭ ᱠᱷᱟᱱ ᱤᱱᱠᱟᱹ ᱛᱮᱜᱮ ᱟᱡ ᱟᱫᱚ ᱦᱟᱹᱵᱩᱫ ᱠᱟᱛᱮᱭ ᱡᱟᱹᱯᱤᱫ ᱛᱟᱦᱮᱸᱫ᱾ ᱩᱱ ᱠᱷᱚᱱ ᱜᱮ ᱟᱹᱰᱤ ᱫᱩᱞᱟᱹᱲ ᱡᱚᱛᱚᱱ ᱛᱟᱞᱟ ᱛᱤᱧ ᱦᱟᱨᱟ ᱟᱠᱟᱫᱮᱭᱟ᱾ ᱚᱱᱟᱛᱮ ᱚᱱᱟ ᱠᱚ ᱠᱟᱛᱷᱟ ᱱᱤᱛ ᱦᱚᱸᱧ ᱩᱭᱦᱟᱹᱨ ᱟᱹᱪᱩᱨ ᱞᱮᱠᱷᱟᱱ ᱚᱠᱟ ᱞᱮᱠᱟ ᱪᱚᱧ ᱟᱹᱭᱠᱟᱹᱣ ᱜᱚᱫᱟ᱾ ᱨᱟᱱ ᱠᱚ ᱡᱚᱢ ᱠᱟᱛᱮᱫ ᱤᱧ ᱟᱭᱳ ᱫᱚᱭ ᱵᱮᱥ ᱨᱩᱣᱟᱹᱲ ᱮᱱᱟᱭ᱾ ᱛᱚᱵᱮ ᱵᱮᱥ ᱟᱠᱟᱱᱟᱭ ᱛᱚ, ᱚᱱᱟᱛᱮ ᱠᱟᱹᱦᱤᱞ ᱧᱚᱜ ᱜᱮᱭᱟᱭ, ᱦᱮᱸᱥᱮ᱾ ᱡᱟᱦᱟᱸ ᱫᱚ ᱠᱤᱱᱛᱩ ᱱᱚᱰᱮ ᱟᱡᱟᱨ ᱨᱮ ᱯᱟᱲᱟᱣ ᱞᱮᱱᱟ, ᱠᱤᱱᱛᱩ ᱵᱮᱥ ᱟᱠᱟᱱ ᱨᱮᱦᱚᱸᱭ ᱠᱤᱱᱛᱩ ᱡᱟᱦᱟᱸ ᱫᱚ ᱦᱚᱲᱢᱚ ᱠᱚ ᱮᱠᱷᱚᱱᱳ ᱫᱩᱨᱵᱚᱞ ᱥᱮ ᱞᱟᱸᱜᱟ ᱜᱮ ᱢᱮᱱᱟᱜ ᱟᱠᱟᱫ ᱛᱟᱭᱟ᱾ ᱛᱚ ᱯᱩᱨᱟᱹᱯᱩᱨᱤ ᱫᱚ ᱟᱹᱣᱨᱤ ᱯᱷᱟᱨᱪᱟᱜ ᱟᱭ, ᱦᱮᱸᱥᱮ᱾ ᱛᱟᱨᱯᱚᱨ ᱱᱚᱰᱮ ᱧᱮᱞᱚᱜ ᱠᱟᱱᱟ ᱡᱮ ᱠᱟᱹᱦᱤᱞ ᱧᱚᱜ ᱜᱮᱭᱟᱭ, ᱦᱟᱥᱟ ᱵᱤᱥᱚᱭ ᱦᱚᱸ ᱦᱮᱱᱟᱜ ᱜᱮ ᱛᱟᱞᱮᱭᱟ, ᱥᱮᱨᱢᱟ ᱟᱹᱪᱩᱨ ᱫᱚᱞᱮ ᱡᱚᱢ ᱯᱩᱨᱟᱹᱣ ᱜᱮᱭᱟ᱾ ᱡᱟᱦᱟᱸ ᱫᱚ ᱟᱠᱚᱣᱟᱜ ᱚᱱᱠᱟᱱᱟᱜ ᱦᱟᱥᱟ ᱵᱤᱥᱚᱭ ᱢᱮᱱᱫᱚ, ᱤᱧ ᱫᱚ ᱢᱟᱢᱟ ᱛᱟᱠᱚᱣᱟᱜ ᱜᱚᱲᱚ ᱥᱚᱦᱚᱫ ᱛᱮ ᱪᱟᱥᱟᱵᱟᱥ ᱟᱞᱮ, ᱦᱮᱸ, ᱪᱟᱥᱵᱟᱥ ᱟᱠᱚ᱾ ᱛᱟᱨ ᱢᱟᱱᱮ ᱡᱟᱦᱟᱸ ᱞᱟᱹᱭᱫᱟᱭ ᱡᱮ ᱱᱚᱝᱠᱟ ᱠᱟᱛᱮ ᱯᱮ ᱯᱩᱱ ᱥᱮᱨᱢᱟ ᱯᱟᱨᱚᱢ ᱪᱟᱞᱟᱣᱮᱱᱟ᱾ ᱤᱧ ᱢᱟᱢᱟ ᱛᱟᱠᱚᱣᱟᱜ ᱠᱟᱛᱷᱟ ᱞᱮᱠᱟᱛᱮ ᱦᱚᱯᱚᱱ ᱢᱟᱹᱭ ᱫᱚ ᱟᱛᱳ ᱨᱮᱱᱟᱝ ᱥᱠᱩᱞ ᱨᱮᱞᱤᱧ ᱵᱷᱩᱨᱛᱤ ᱠᱟᱫᱮᱭᱟ᱾ ᱟᱹᱞᱤᱧ ᱮᱸᱜᱟ ᱦᱚᱱ ᱫᱚ ᱥᱚᱝᱥᱟᱨ ᱨᱮᱱᱟᱝ ᱠᱟᱹᱢᱤ ᱠᱚᱞᱤᱧ ᱧᱮᱞ ᱥᱟᱢᱴᱟᱣᱟ᱾ ᱦᱚᱯᱚᱱ ᱢᱟᱹᱭ ᱫᱚ ᱥᱠᱩᱞ ᱪᱟᱞᱟᱜ ᱤᱱᱠᱟᱹ ᱤᱱᱠᱟᱹ ᱛᱮᱜᱮ ᱦᱚᱯᱚᱱ ᱢᱟᱹᱭ ᱢᱟᱞᱚᱛᱤ ᱫᱚ ᱟᱛᱳ ᱨᱮᱱᱟᱝ ᱥᱠᱩᱞ ᱠᱷᱚᱱᱮ ᱩᱰᱩᱠ ᱮᱱᱟ᱾ ᱢᱟᱢᱚ ᱛᱟᱠᱚᱣᱟᱜ ᱜᱚᱲᱚ ᱥᱚᱦᱚᱫ ᱛᱮ ᱢᱟᱨᱟᱝ ᱥᱠᱩᱞ ᱨᱮᱞᱤᱧ ᱵᱷᱩᱨᱛᱤ ᱠᱮᱫᱮᱭᱟ᱾ ᱟᱛᱳ ᱯᱟᱲᱦᱟᱜ ᱜᱟᱛᱮ ᱥᱟᱶ ᱠᱚ ᱚᱲᱟᱜ ᱠᱷᱚᱱ ᱜᱮ ᱥᱠᱩᱞ ᱦᱤᱡᱩᱜ ᱥᱮᱱᱚᱜ ᱛᱟᱦᱮᱸᱫ᱾ ᱛᱚ ᱱᱚᱝᱠᱟ ᱞᱮᱠᱟᱛᱮ ᱡᱟᱦᱟᱸ ᱫᱚ ᱧᱮᱞᱚᱜ ᱠᱟᱱᱟ ᱡᱮ ᱵᱟᱝᱢᱟ ᱢᱟᱞᱚᱛᱤ ᱚᱠᱟ ᱞᱮᱠᱟᱛᱮ ᱦᱟᱨᱟ ᱵᱩᱨᱩ ᱠᱟᱫᱮᱭᱟᱭ ᱠᱟᱡᱚᱞ, ᱚᱱᱟ ᱜᱷᱚᱴᱚᱱᱟ ᱠᱤᱱᱛᱩ ᱱᱤᱛ ᱯᱚᱨᱡᱚᱱᱛᱚ ᱥᱟᱱᱟᱢᱟᱜ ᱠᱟᱛᱷᱟᱭ ᱞᱟᱹᱭ ᱠᱮᱫᱟ, ᱦᱮᱸᱥᱮ᱾ ᱥᱮ ᱱᱚᱝᱠᱟ ᱞᱟᱹᱭ ᱠᱟᱛᱮᱫ ᱡᱟᱦᱟᱸ ᱫᱚ ᱩᱱᱤ ᱜᱚᱲᱚᱢ ᱵᱩᱰᱷᱤ, ᱦᱟᱛᱚᱢ ᱵᱩᱰᱷᱤ ᱴᱷᱮᱱᱮ ᱞᱟᱹᱭ ᱥᱚᱫᱚᱨ ᱠᱮᱫᱟ᱾ ᱟᱨ ᱚᱱᱟ ᱞᱮᱠᱟᱛᱮ ᱦᱚᱭᱛᱳ ᱟᱭᱟᱜ ᱢᱚᱱᱮ ᱨᱮᱱᱟᱜ ᱫᱩᱠ ᱠᱟᱹᱴᱤᱡ ᱦᱚᱭᱛᱳ ᱦᱟᱞᱠᱟᱭᱮᱱᱟ, ᱦᱮᱸ ᱥᱮ᱾ ᱛᱚ ᱤᱱᱟᱹ ᱯᱚᱨᱮ ᱡᱟᱦᱟᱸ ᱫᱚ ᱞᱟᱹᱭᱫᱟᱭ ᱜᱟᱹᱰᱤ ᱫᱚ ᱢᱤᱫ ᱥᱴᱮᱥᱚᱱ ᱠᱷᱚᱱ ᱟᱨ ᱢᱤᱫ ᱥᱴᱮᱥᱚᱱ ᱛᱮ ᱫᱟᱹᱲ ᱤᱫᱤ ᱟᱠᱟᱫ ᱜᱮ ᱦᱮᱱᱟᱭᱟ᱾ ᱠᱟᱡᱚᱞ ᱫᱚ ᱟᱠᱚᱣᱟᱜ ᱫᱩᱠᱷᱟᱹᱞᱤ ᱡᱤᱭᱚᱱ ᱨᱮᱱᱟᱝ ᱠᱟᱛᱷᱟ ᱠᱚᱭ ᱞᱟᱹᱭ ᱤᱫᱤᱭᱮᱫᱟ᱾ ᱤᱱᱟᱹᱜ ᱛᱮᱜᱮ ᱢᱚᱬᱮ ᱛᱩᱨᱩᱭ ᱦᱚᱲ ᱠᱩᱲᱤ ᱦᱚᱯᱚᱱ ᱢᱮᱥᱟ ᱵᱩᱰᱷᱤ ᱮᱨᱟ ᱠᱚᱠᱚ ᱥᱩᱨ ᱜᱚᱫ ᱟᱠᱟᱱᱟ᱾ ᱟᱡᱟᱜ ᱠᱟᱛᱷᱟ ᱠᱚ ᱟᱸᱡᱚᱢ ᱮᱫᱟ᱾ ᱟᱸᱡᱚᱢ ᱛᱮᱱ ᱠᱚᱫᱚ ᱠᱟᱡᱚᱞᱟᱜ ᱢᱮᱫᱦᱟ ᱥᱮᱫ ᱴᱷᱤᱠᱟᱹ ᱠᱚ ᱠᱚᱭᱚᱜ ᱟᱠᱟᱫᱟ, ᱦᱮᱸᱥᱮ᱾ ᱩᱱᱠᱩ ᱢᱩᱫᱽᱨᱮ ᱵᱟᱨ ᱯᱮ ᱦᱚᱲ ᱫᱚ ᱡᱮ ᱡᱮᱞᱮᱧ ᱧᱚᱜ ᱥᱟᱦᱮᱫ ᱛᱩᱞᱩᱡ ᱵᱚᱦᱚᱜ ᱠᱚ ᱰᱚᱵᱚᱜ ᱮᱫᱟ᱾ ᱟᱡᱟᱜ ᱠᱟᱛᱷᱟ ᱛᱟᱞᱟᱨᱮ ᱡᱷᱟᱡᱽᱞᱟᱜ ᱠᱟᱛᱷᱟ ᱠᱚ ᱫᱚ ᱛᱚᱸᱜᱮ ᱟᱠᱟᱱ ᱜᱮᱭᱟ᱾ ᱱᱚᱝᱠᱟᱱ ᱠᱟᱛᱮ ᱯᱮ ᱥᱮᱨᱢᱟ ᱯᱟᱨᱚᱢ ᱪᱟᱞᱟᱣᱮᱱᱟ᱾ ᱵᱚᱠᱚᱧ ᱠᱩᱲᱤ ᱦᱚᱸ ᱥᱮᱨᱢᱟ ᱥᱮᱨᱢᱟ ᱯᱟᱥ ᱤᱫᱤᱭᱮᱫᱟᱭ᱾ ᱦᱮᱸ, ᱥᱠᱩᱞ ᱡᱮᱦᱮᱛᱩ ᱵᱷᱚᱨᱛᱤ ᱠᱮᱫᱮᱭᱟ, ᱯᱟᱥ ᱤᱫᱤᱭᱮᱫᱟᱭ᱾ ᱡᱮ ᱤᱧ ᱨᱮᱱ ᱱᱚᱣᱟ ᱯᱟᱲᱦᱟᱣ ᱠᱚ ᱞᱟᱜᱟᱣᱮᱱᱟ, ᱯᱮᱲᱟ ᱠᱚ ᱞᱟᱜᱟᱣᱮᱱᱟ ᱤᱧ ᱨᱮ ᱵᱚᱞᱛᱮ, ᱠᱟᱡᱚᱞᱟᱜ ᱡᱟᱦᱟᱸ ᱫᱚ ᱨᱮ ᱱᱟᱣᱟ ᱯᱮᱲᱟ ᱠᱚ ᱞᱟᱜᱟᱣᱮᱱᱟ, ᱠᱩᱥᱤ ᱠᱩᱥᱟᱹᱞ ᱮᱱᱟ ᱠᱚ᱾ ᱟᱞᱮ ᱯᱟᱦᱴᱟ ᱠᱷᱚᱱ ᱦᱚᱸ ᱠᱩᱥᱤ ᱠᱩᱥᱟᱹᱞ ᱥᱟᱨ ᱥᱟᱹᱜᱩᱱ ᱡᱚᱛᱚ ᱜᱮ ᱦᱩᱭᱮᱱᱟ, ᱦᱮᱸᱥᱮ᱾ ᱤᱱᱟᱹ ᱤᱧ ᱢᱟᱢᱟ ᱛᱟᱠᱚᱣᱟᱜ ᱠᱟᱛᱷᱟ ᱫᱚ, ᱵᱷᱟᱜᱮ ᱚᱲᱟᱜ ᱧᱟᱢ ᱞᱮᱠᱷᱟᱱ ᱤᱧ ᱫᱚᱠᱚ ᱜᱚᱝ ᱠᱟᱹᱧᱟ ᱟᱨ ᱦᱚᱯᱚᱱ ᱢᱟᱹᱭ ᱢᱟᱞᱚᱛᱤ ᱞᱟᱹᱜᱤᱫ ᱫᱚ ᱜᱷᱟᱹᱨᱫᱤ ᱡᱟᱶᱟᱭ ᱟᱹᱜᱩᱣᱟᱭ ᱦᱩᱭᱩᱜᱼᱟ᱾ ᱪᱮᱫᱟᱜ ᱵᱟᱝᱢᱟ ᱦᱟᱥᱟ ᱡᱟᱭᱜᱟ ᱦᱚᱸᱛᱚ ᱢᱮᱱᱟᱜᱼᱟ, ᱚᱱᱟ ᱠᱚᱦᱚᱸ ᱛᱚ ᱧᱮᱞ ᱥᱟᱢᱴᱟᱣ ᱦᱩᱭᱩᱜᱼᱟ᱾ ᱵᱟᱝ ᱵᱤᱞᱚᱢ ᱠᱟᱛᱮᱫ ᱢᱤᱫ ᱤᱧᱟᱹᱝ ᱴᱟᱠᱟ ᱪᱟᱞ ᱨᱮᱱᱟᱜ ᱫᱤᱱ ᱦᱚᱸᱠᱚ ᱱᱮᱰᱟ ᱠᱮᱫᱟ᱾ ᱛᱟᱦᱚᱞᱮ ᱱᱚᱰᱮ ᱡᱟᱦᱟᱸ ᱪᱤᱛᱟᱹᱨ ᱵᱚᱱ ᱧᱮᱞᱮᱫ ᱠᱟᱱᱟ ᱡᱮ ᱠᱟᱡᱚᱞ ᱮᱵᱚᱝ ᱢᱟᱞᱚᱛᱤ, ᱡᱟᱦᱟᱸ ᱫᱚ ᱠᱟᱡᱚᱞ ᱫᱚ ᱦᱟᱨᱟ ᱡᱩᱣᱟᱹᱱ ᱠᱟᱱᱟᱭ, ᱦᱟᱨᱟ ᱡᱩᱣᱟᱹᱱ ᱠᱩᱲᱤ ᱠᱟᱱᱟᱭ, ᱛᱟᱦᱚᱞᱮ ᱩᱱᱤᱨᱮ ᱱᱟᱣᱟ ᱯᱮᱲᱟ ᱠᱚ ᱞᱟᱜᱟᱣᱮᱱ ᱠᱷᱟᱱ, ᱛᱟᱦᱚᱞᱮ ᱟᱡ ᱢᱟᱢᱟ ᱛᱟᱠᱚ ᱚᱲᱟᱜ ᱠᱷᱚᱱᱟᱜ ᱜᱮ ᱥᱟᱱᱟᱢ ᱠᱟᱹᱢᱤ ᱠᱚ ᱪᱤᱠᱟᱹᱭᱮᱱᱟ, ᱥᱟᱨ ᱥᱟᱹᱜᱩᱱ ᱠᱚ ᱜᱚᱴᱟ ᱠᱮᱫᱟ, ᱵᱟᱯᱞᱟ ᱫᱤᱱ ᱦᱚᱸᱠᱚ ᱜᱚᱴᱟ ᱠᱮᱫᱟ, ᱱᱮᱰᱟ ᱠᱮᱫᱟ ᱠᱚ, ᱦᱮᱸ, ᱟᱨ ᱴᱟᱠᱟ ᱪᱟᱞ ᱦᱚᱸᱠᱚ ᱠᱳᱞ ᱠᱮᱫᱟ᱾ ᱛᱚ ᱡᱟᱦᱟᱸ ᱫᱚ ᱞᱟᱹᱭᱫᱟᱭ ᱡᱮ ᱱᱚᱰᱮ ᱞᱟᱹᱭᱫᱟᱭ ᱡᱮ ᱤᱧ ᱫᱚ ᱜᱚᱝ ᱨᱮᱱᱟᱜ ᱠᱚ ᱠᱩᱨᱩᱢᱩᱴᱩ ᱠᱮᱫᱟ ᱟᱨ ᱦᱚᱯᱚᱱ ᱢᱟᱹᱭ ᱫᱚ ᱜᱷᱟᱹᱨᱫᱤ ᱡᱟᱶᱟᱭ ᱠᱚ ᱟᱹᱜᱩᱣᱟᱭ ᱞᱟᱹᱜᱤᱫ ᱞᱮᱠᱟᱛᱮ, ᱡᱟᱦᱟᱸ ᱫᱚ ᱟᱠᱚᱣᱟᱜ ᱡᱟᱦᱟᱸ ᱦᱟᱥᱟ ᱵᱩᱥᱟᱹ ᱢᱮᱱᱟᱜ ᱟᱠᱟᱫᱟ, ᱪᱟᱥᱵᱟᱥ, ᱚᱱᱟ ᱠᱚ ᱧᱮᱞ ᱥᱟᱢᱴᱟᱣ ᱞᱟᱹᱜᱤᱫ ᱛᱮ ᱜᱷᱟᱹᱨᱫᱤ ᱡᱟᱶᱟᱭ ᱦᱚᱯᱚᱱ ᱢᱟᱹᱭ ᱞᱟᱹᱜᱤᱫ ᱫᱚᱠᱚ ᱟᱹᱜᱩ ᱠᱚᱣᱟ, ᱦᱮᱸᱥᱮ᱾ ᱱᱚᱝᱠᱟ ᱛᱟᱠ ᱨᱮ ᱟᱛᱳ ᱨᱮᱱ ᱢᱤᱫᱴᱟᱝ ᱜᱤᱫᱽᱨᱟᱹᱭ ᱪᱤᱠᱟᱹᱭᱮᱱᱟ? ᱢᱤᱫᱴᱟᱝ ᱜᱤᱫᱽᱨᱟᱹᱭ ᱪᱤᱠᱟᱹᱭᱮᱱᱟ? ᱜᱩᱡᱩᱜ ᱠᱟᱱᱟᱭ ᱥᱮ ᱜᱤᱫᱽᱨᱟᱹᱭ ᱜᱚᱡ ᱮᱱᱟ᱾ ᱜᱤᱫᱽᱨᱟᱹ ᱫᱚ ᱟᱹᱰᱤ ᱫᱤᱱ ᱨᱳᱜᱽ ᱟᱡᱟᱨ ᱨᱮᱜᱮᱭ ᱯᱟᱲᱟᱣ ᱞᱮᱱᱟ᱾ ᱚᱡᱷᱟ ᱠᱚᱣᱟᱜ ᱥᱤᱠᱷᱟᱹᱣ ᱵᱟᱠᱷᱨᱟ ᱛᱮᱜᱮ ᱛᱤᱠᱤᱪᱷᱟ ᱫᱚ ᱦᱩᱭᱩᱜ ᱠᱟᱱ ᱛᱟᱦᱮᱸᱫ᱾ ᱪᱤᱠᱤᱛᱥᱟ ᱡᱟᱦᱟᱸ ᱦᱩᱭᱩᱜ ᱠᱟᱱ ᱛᱟᱦᱮᱸ ᱠᱟᱱᱟ ᱚᱡᱷᱟ ᱛᱮᱜᱮ᱾ ᱜᱤᱫᱽᱨᱟᱹ ᱨᱮᱱ ᱚᱲᱟᱜ ᱦᱚᱲ ᱡᱮ ᱠᱚᱣᱟᱜ ᱠᱟᱛᱷᱟ ᱫᱚ ᱠᱟᱱ ᱛᱟᱠᱚᱣᱟ ᱡᱮ ᱱᱩᱱᱟᱹᱜ ᱨᱟᱱ ᱢᱩᱨᱜᱟᱹᱱ ᱠᱟᱛᱮ ᱦᱚᱸ ᱜᱤᱫᱽᱨᱟᱹ ᱵᱟᱭ ᱵᱮᱥᱚᱜᱼᱟ᱾ ᱚᱠᱚᱭ ᱪᱚ ᱡᱟᱹᱱᱤᱡ ᱵᱟᱹᱲᱤᱡ ᱟᱜ ᱠᱚ ᱠᱟᱹᱢᱤ ᱟᱠᱟᱫᱟ, ᱵᱟᱝᱠᱷᱟᱱ ᱜᱤᱫᱽᱨᱟᱹ ᱵᱟᱭ ᱵᱮᱥᱚᱜᱼᱟ᱾ ᱟᱛᱳ ᱦᱚᱲ ᱠᱚ ᱡᱟᱣᱨᱟ ᱠᱮᱫ ᱠᱚᱣᱟ᱾ ᱡᱟᱣᱨᱟ ᱨᱮ ᱥᱩᱱᱩᱢ ᱠᱷᱟᱹᱲᱤ ᱪᱟᱞᱟᱜ ᱨᱮᱭᱟᱜ ᱠᱟᱛᱷᱟ ᱠᱚ ᱜᱚᱴᱟ ᱠᱮᱫᱟ᱾ ᱚᱲᱟᱜ ᱯᱤᱪᱷᱤ ᱢᱤᱫᱴᱟᱝ ᱠᱟᱛᱮ ᱦᱚᱲ ᱪᱟᱞᱟᱜ ᱨᱮᱭᱟᱜ ᱦᱚᱸᱠᱚ ᱢᱮᱱ ᱠᱮᱫᱟ᱾ ᱚᱱᱟ ᱞᱮᱠᱟᱛᱮ ᱱᱮᱰᱟ ᱫᱤᱱ ᱨᱮ ᱤᱧ ᱢᱟᱢᱟ ᱦᱚᱸ ᱟᱛᱳ ᱦᱚᱲ ᱠᱚ ᱥᱟᱶ ᱮ ᱪᱟᱞᱟᱣ ᱮᱱᱟ᱾ ᱚᱡᱷᱟᱣᱟᱜ ᱥᱩᱱᱩᱢ ᱥᱟᱠᱟᱢ ᱨᱮ ᱵᱟᱝᱢᱟ ᱢᱤᱫᱴᱟᱝ ᱵᱩᱰᱷᱤ ᱮᱨᱟᱭ ᱨᱟᱠᱟᱵ ᱮᱱᱟ, ᱡᱟᱦᱟᱸᱭ ᱨᱮᱱ ᱜᱤᱫᱽᱨᱟᱹᱭ ᱜᱚᱡ ᱟᱠᱟᱱᱟ, ᱩᱱᱠᱩ ᱚᱲᱟᱜ ᱦᱚᱲ ᱫᱚ ᱤᱧ ᱟᱭᱳ ᱜᱮᱠᱚ ᱢᱚᱱᱮ ᱠᱮᱫᱮᱭᱟ᱾ ᱦᱮᱸᱥᱮ? ᱢᱚᱱᱮ ᱠᱮᱫᱮᱭᱟ᱾ ᱚᱡᱷᱟ ᱥᱟᱢᱟᱝ ᱨᱮ ᱟᱪᱠᱟ ᱜᱮᱠᱚ ᱢᱮᱱ ᱜᱚᱫ ᱠᱮᱫᱟ ᱡᱮ ᱵᱟᱨᱭᱟ ᱦᱚᱯᱚᱱ ᱮᱨᱟ ᱛᱟᱭ ᱛᱚ᱾ ᱦᱮᱸ᱾ ᱡᱟᱦᱚ ᱦᱮᱸ ᱦᱚ ᱤᱫᱤᱭᱮᱱᱟ ᱡᱮ ᱨᱩᱣᱟᱹᱲ ᱦᱮᱡ ᱠᱟᱛᱮᱫ ᱟᱛᱳ ᱨᱮ ᱜᱟᱞᱢᱟᱨᱟᱣ ᱠᱚ ᱪᱤᱠᱟᱹ ᱠᱮᱫᱟ? ᱦᱚᱦᱚ ᱠᱮᱫᱟ᱾ ᱤᱧ ᱢᱟᱢᱟ ᱫᱚ ᱦᱮᱡ ᱠᱟᱛᱮ ᱜᱮ ᱡᱚᱛᱚ ᱠᱟᱛᱷᱟᱭ ᱞᱟᱹᱭᱟᱫ ᱞᱮᱭᱟ᱾ ᱤᱱᱟᱹ ᱛᱮᱜᱮ ᱜᱚᱡ ᱟᱠᱟᱱ ᱜᱤᱫᱽᱨᱟᱹ ᱨᱮᱱ ᱚᱲᱟᱜ ᱦᱚᱲ ᱫᱚ ᱟᱹᱲᱤᱥ ᱯᱟᱹᱲᱤᱥ ᱮᱜᱮᱨ ᱠᱚ ᱮᱦᱚᱵ ᱮᱱᱟ᱾ ᱨᱟᱹᱜᱤ ᱞᱮ ᱵᱩᱡᱷᱟᱹᱣᱮᱫ ᱨᱮᱦᱚᱸ ᱫᱟᱞ ᱛᱚᱞ ᱵᱚᱛᱚᱨ ᱛᱮ ᱵᱟᱝᱞᱮ ᱟᱛᱟᱝ ᱞᱮᱫᱟ᱾ ᱛᱟᱦᱚᱞᱮ ᱱᱚᱰᱮ ᱢᱤᱫᱴᱟᱝ ᱡᱟᱦᱟᱸ ᱪᱤᱛᱟᱹᱨ ᱱᱚᱰᱮ ᱧᱮᱞ ᱧᱟᱢᱚᱜ ᱠᱟᱱᱟ ᱡᱮ ᱵᱟᱝᱢᱟ ᱩᱱᱠᱩᱣᱟᱜ ᱡᱤᱭᱚᱱ ᱨᱮ ᱡᱟᱦᱟᱸ ᱞᱮᱠᱟ ᱢᱤᱫᱴᱟᱝ ᱦᱮᱸᱫᱮ ᱠᱩᱲᱦᱟᱹ ᱥᱮ ᱱᱚᱝᱠᱟᱱᱟᱜ ᱵᱤᱯᱚᱫ ᱡᱟᱦᱟᱸ ᱫᱚ ᱥᱮᱴᱮᱨ ᱠᱟᱱᱟ᱾ ᱡᱟᱦᱟᱸ ᱫᱚ ᱱᱚᱰᱮ ᱵᱚᱱ ᱧᱮᱞ ᱠᱮᱫᱟ ᱡᱮ ᱚᱠᱟ ᱚᱠᱛᱚ ᱨᱮ ᱡᱟᱦᱟᱸ ᱫᱚ ᱱᱚᱰᱮ ᱠᱟᱡᱚᱞᱟᱜ ᱵᱟᱯᱞᱟ ᱜᱚᱴᱟ ᱟᱠᱟᱱᱟ, ᱦᱮᱸ, ᱱᱮᱰᱟ ᱫᱤᱱ ᱡᱷᱚᱛᱚ ᱠᱤᱪᱷᱩ ᱜᱮ ᱦᱩᱭ ᱟᱠᱟᱱᱟ᱾ ᱛᱚ ᱩᱱ ᱚᱠᱛᱚ ᱨᱮ ᱡᱟᱦᱟᱸ ᱫᱚ ᱢᱤᱫᱴᱟᱝ ᱱᱚᱝᱠᱟᱱᱟᱜ ᱵᱮᱵᱟᱹᱲᱤᱡ ᱜᱷᱚᱴᱚᱱᱟ ᱜᱷᱚᱴᱟᱜ ᱠᱟᱱᱟ, ᱦᱮᱸ ᱥᱮ᱾ ᱛᱚ ᱡᱮ ᱵᱟᱝᱢᱟ ᱠᱟᱡᱚᱞ ᱟᱡ ᱟᱭᱳ ᱥᱮ ᱢᱟᱞᱚᱛᱤ ᱟᱡ ᱟᱭᱳ, ᱟᱹᱠᱤᱱ ᱵᱚᱭᱦᱟ ᱠᱩᱲᱤ ᱨᱮᱱ ᱟᱭᱳ, ᱡᱟᱦᱟᱸ ᱫᱚ ᱩᱱᱤ ᱰᱟᱹᱱ ᱢᱮᱱᱛᱮ ᱠᱚ ᱜᱚᱴᱟ ᱟᱠᱟᱫᱮᱭᱟ ᱟᱛᱳ ᱨᱮᱱ ᱥᱟᱱᱟᱢ ᱠᱚ ᱦᱚᱲ ᱠᱟᱛᱮ, ᱦᱮᱸ ᱥᱮ᱾ ᱟᱨ ᱡᱟᱦᱟᱸ ᱚᱲᱟᱜ ᱨᱮᱱ ᱜᱤᱫᱽᱨᱟᱹᱭ ᱜᱚᱡ ᱟᱠᱟᱱ ᱛᱟᱠᱚᱣᱟ, ᱩᱱᱠᱩ ᱦᱚᱸ ᱠᱤᱱᱛᱩ ᱡᱟᱦᱟᱸ ᱫᱚ ᱱᱩᱠᱩ ᱠᱟᱡᱚᱞ ᱮᱵᱚᱝ ᱢᱟᱞᱚᱛᱤ ᱛᱟᱠᱚ ᱤᱫᱤ ᱠᱟᱛᱮᱫ ᱚᱱᱠᱟᱱᱟᱜ ᱮᱜᱮᱨ ᱥᱮ ᱚᱱᱠᱟᱱᱟᱜ ᱠᱟᱛᱷᱟ ᱠᱚ ᱜᱚᱴᱟ ᱠᱚ ᱞᱟᱹᱭ ᱵᱟᱲᱟᱭᱮᱫ ᱠᱟᱱᱟ᱾ ᱛᱟᱯᱚᱨᱮ ᱠᱩᱞᱦᱤ ᱫᱩᱯᱲᱩᱵ ᱨᱮ 2000 ᱴᱟᱠᱟ ᱯᱷᱩᱨᱟᱹᱱ ᱨᱮᱭᱟᱜ ᱠᱟᱛᱷᱟ ᱠᱚ ᱜᱚᱴᱟ ᱠᱮᱫᱟ᱾ ᱤᱧ ᱟᱭᱳ ᱟᱨ ᱤᱧ ᱫᱚᱦᱲᱟ ᱛᱮ ᱥᱩᱱᱩᱢ ᱯᱟᱸᱡᱟ ᱵᱟᱝᱠᱷᱟᱱ ᱩᱥᱩᱞ ᱯᱤᱸᱰᱟᱹ ᱛᱟᱲᱟᱢ ᱨᱮᱱᱟᱜ ᱱᱮᱦᱚᱨ ᱞᱤᱧ ᱫᱚᱦᱚ ᱞᱮᱫᱟ᱾ ᱢᱮᱱᱠᱷᱟᱱ ᱦᱟᱱᱠᱩᱣᱟᱜ ᱫᱟᱯᱚᱴ ᱛᱮ ᱟᱹᱞᱤᱧᱟᱜ ᱠᱟᱛᱷᱟ ᱵᱟᱝ ᱵᱟᱛᱟᱣ ᱞᱮᱱᱟ᱾ ᱵᱚᱨᱚᱝ ᱱᱚᱝᱠᱟ ᱠᱚ ᱢᱮᱱ ᱠᱮᱫᱟ, "ᱯᱷᱩᱨᱟᱹᱱ ᱴᱟᱠᱟ 5 ᱢᱟᱦᱟ ᱵᱷᱤᱛᱤᱨ ᱨᱮ ᱵᱟᱯᱮ ᱮᱢ ᱞᱮᱠᱷᱟᱱ ᱟᱛᱳ ᱨᱮᱦᱚᱸ ᱵᱟᱞᱮ ᱛᱟᱦᱮᱸ ᱦᱚᱪᱚ ᱟᱯᱮᱭᱟ᱾" ᱫᱟᱞ ᱛᱚᱞ ᱵᱚᱛᱚᱨ ᱛᱮ ᱤᱧ ᱟᱭᱳ ᱫᱚ ᱤᱱᱟᱹ ᱦᱤᱞᱳᱜ ᱜᱮ ᱦᱳᱲᱳ ᱟᱹᱠᱷᱨᱤᱧ ᱠᱟᱛᱮᱫ 500 ᱴᱟᱠᱟ ᱫᱚᱭ ᱮᱢ ᱠᱮᱫᱟ᱾ ᱥᱟᱨᱮᱡ ᱴᱟᱠᱟ ᱮᱢᱚᱜ ᱦᱩᱭᱩᱜ ᱫᱚ ᱪᱮᱫ ᱥᱚᱢᱚᱭ ᱞᱮ ᱦᱟᱛᱟᱣ ᱠᱮᱫᱟ, ᱦᱮᱸᱥᱮ᱾ ᱢᱮᱱᱠᱷᱟᱱ ᱟᱞᱮ ᱪᱮᱛᱟᱱ ᱨᱮ ᱟᱹᱲᱤᱥ ᱯᱟᱹᱲᱤᱥ ᱮᱜᱮᱨ ᱫᱚ ᱮᱱᱛᱮ ᱨᱮᱦᱚᱸ ᱵᱟᱝ ᱠᱚᱢ ᱞᱮᱱᱟ᱾ 4-5 ᱢᱟᱦᱟ ᱛᱟᱭᱚᱢ ᱢᱤᱫ ᱫᱤᱱ ᱢᱚᱬᱮ ᱛᱩᱨᱩᱭ ᱦᱚᱲ ᱫᱚ ᱵᱩᱞ ᱡᱩᱠᱟᱹᱴ ᱠᱟᱛᱮᱫ ᱫᱟᱫᱟᱞ ᱫᱟᱠᱟ ᱠᱚ ᱡᱚᱢ ᱜᱩᱲᱭᱟᱹᱣ ᱛᱟᱭᱚᱢ ᱠᱩᱞᱦᱤ ᱫᱷᱟᱨᱮ ᱨᱮᱱᱟᱝ ᱠᱟᱯᱟᱴ ᱥᱤᱞᱯᱤᱧ ᱠᱚ ᱛᱷᱟᱹᱭᱟᱹᱭᱮᱫᱟ ᱟᱨ ᱠᱚ ᱨᱳᱦᱮᱫ ᱮᱫᱟ, ᱠᱩᱴᱟᱹᱢ ᱜᱚᱡ ᱨᱮᱱᱟᱝ ᱠᱟᱛᱷᱟ ᱠᱚ ᱢᱮᱱ ᱮᱫᱟ, ᱦᱮᱸᱥᱮ᱾ ᱛᱚ ᱱᱚᱝᱠᱟᱱᱟᱜ ᱡᱟᱦᱟᱸ ᱪᱤᱛᱟᱹᱨ ᱮᱵᱚᱝ ᱩᱱᱠᱩᱣᱟᱜ ᱚᱲᱟᱜ ᱨᱮ ᱠᱤᱱᱛᱩ ᱟᱛᱳ ᱦᱚᱲ ᱥᱮ ᱥᱮ ᱟᱛᱳ ᱨᱮᱱ ᱡᱟᱦᱟᱸ ᱦᱚᱲ ᱠᱟᱱᱟ ᱠᱚ, ᱩᱱᱠᱩ ᱫᱟᱫᱟᱞ ᱠᱚ ᱥᱮᱱ ᱠᱟᱱᱟ ᱩᱱᱠᱩ ᱜᱚᱡ ᱞᱟᱹᱜᱤᱫ ᱛᱮ᱾ ᱦᱮᱸ, ᱱᱚᱝᱠᱟᱱᱟᱜ ᱪᱤᱛᱟᱹᱨ ᱡᱟᱦᱟᱸ ᱫᱚ ᱠᱟᱡᱚᱞ ᱮᱵᱚᱝ ᱢᱟᱞᱚᱛᱤ ᱮᱵᱚᱝ ᱟᱡ ᱜᱚᱜᱚ ᱚᱲᱟᱜ ᱨᱮ ᱮᱠᱞᱟ ᱜᱮ ᱢᱮᱱᱟᱜ ᱟᱠᱟᱫ ᱠᱚ, ᱩᱱᱠᱩ ᱵᱚᱛᱚᱨ ᱛᱮ ᱟᱠᱚᱣᱟᱜ ᱛᱚ ᱱᱚᱝᱠᱟᱱᱟᱜ ᱪᱤᱛᱟᱹᱨ ᱡᱟᱦᱟᱸ ᱱᱚᱰᱮ ᱵᱚᱱ ᱧᱮᱞ ᱫᱟᱲᱮᱭᱟᱜ ᱠᱟᱱᱟ᱾ ᱛᱚ ᱡᱟᱦᱟᱸ ᱞᱮᱠᱟᱛᱮ ᱱᱩᱠᱩᱣᱟᱜ ᱡᱤᱣᱤ ᱵᱚᱱᱛᱚᱨ, ᱛᱟᱨᱯᱚᱨ ᱪᱮᱫ ᱠᱚ ᱪᱤᱠᱟᱹᱭᱮᱫ ᱠᱟᱱᱟ ᱱᱩᱠᱩ ᱠᱟᱡᱚᱞ, ᱢᱟᱞᱚᱛᱤ ᱮᱵᱚᱝ ᱟᱡ ᱛᱟᱠᱚ, ᱦᱮᱸ᱾ ᱤᱧ ᱟᱭᱳ, ᱤᱧ ᱟᱨ ᱦᱚᱯᱚᱱ ᱢᱟᱹᱭ ᱛᱟᱞᱮ ᱫᱚ ᱚᱱᱟ ᱠᱚ ᱟᱸᱡᱚᱢ ᱠᱟᱛᱮᱫ ᱥᱟᱶᱛᱮ ᱪᱩᱨᱢᱟᱨ ᱵᱟᱲᱜᱮ ᱫᱩᱣᱟᱹᱨ ᱥᱮᱫ ᱛᱮᱞᱮ ᱩᱰᱩᱠ ᱠᱟᱛᱮᱫ ᱢᱟᱫ ᱞᱟᱴᱷᱟ ᱨᱮ ᱯᱩᱠᱩᱫ ᱯᱩᱠᱩᱫ ᱞᱮ ᱛᱤᱸᱜᱩ ᱛᱷᱤᱨ ᱟᱠᱟᱱᱟ, ᱥᱮ ᱞᱩᱠᱩ ᱞᱩᱠᱩ ᱞᱮ ᱛᱤᱸᱜᱩ ᱛᱷᱤᱨ ᱟᱠᱟᱱᱟ᱾ ᱥᱤᱞᱯᱤᱧ ᱛᱷᱟᱹᱭᱟᱹ ᱡᱷᱤᱡ ᱨᱮᱱᱟᱝ ᱥᱟᱰᱮ ᱟᱸᱡᱚᱢ ᱜᱚᱫ ᱮᱱᱟ᱾ ᱚᱲᱟᱜ ᱥᱤᱞᱯᱤᱧ ᱛᱷᱟᱹᱭᱟᱹ ᱨᱮᱱᱟᱝ ᱥᱟᱰᱮ ᱦᱚᱸ ᱟᱸᱡᱚᱢᱮᱱᱟ᱾ ᱨᱳᱦᱤᱛ ᱛᱮᱠᱚ ᱜᱳᱞᱢᱟᱞ ᱟᱠᱟᱫᱟ᱾ ᱵᱟᱲᱜᱮ ᱫᱩᱣᱟᱹᱨ ᱥᱮᱫ ᱠᱚ ᱪᱤᱠᱟᱹ ᱫᱟᱹᱲ ᱩᱰᱩᱠ ᱮᱱᱟ᱾ ᱡᱳᱨ ᱡᱳᱨ ᱛᱮᱠᱚ ᱢᱮᱱ ᱮᱫᱟ, "ᱯᱟᱸᱡᱟ ᱠᱚᱢᱟ, ᱚᱠᱟ ᱥᱮᱫ ᱠᱚ ᱫᱟᱹᱲ ᱠᱮᱫᱟ? ᱰᱟᱹᱱ ᱛᱩᱨ ᱚᱱᱟ ᱰᱟᱹᱱ ᱞᱮ ᱩᱰᱩᱠ ᱜᱚᱫ ᱠᱟᱛᱟᱢᱟ᱾" ᱦᱮᱸ, ᱚᱱᱟ ᱠᱚ ᱟᱸᱡᱚᱢ ᱥᱟᱶᱛᱮ ᱢᱟᱫ ᱞᱟᱴᱟ ᱠᱷᱚᱱ ᱯᱟᱹᱪ ᱯᱟᱹᱪ ᱛᱮ ᱵᱟᱹᱭ ᱵᱟᱹᱭ ᱛᱮ ᱵᱚᱛᱚᱨ ᱥᱟᱛᱞᱟᱜ ᱞᱮ ᱥᱚᱨᱟᱣ ᱟᱠᱟᱱᱟ᱾ ᱢᱤᱫᱴᱟᱝ ᱵᱟᱨᱭᱟ ᱞᱟᱭᱤᱴ ᱟᱞᱚ ᱢᱟᱨᱥᱟᱞ ᱧᱮᱞ ᱧᱟᱢᱚᱜ ᱠᱟᱱᱟ᱾ ᱦᱮᱸ, ᱠᱟᱣᱟ ᱨᱟᱣᱟ ᱜᱳᱞ ᱟᱸᱡᱚᱢ ᱦᱤᱡᱩᱜ ᱠᱟᱱᱟ᱾ ᱠᱮᱭᱚᱴ ᱠᱮᱭᱚᱴ ᱥᱤᱢ ᱥᱟᱺᱰᱤ ᱥᱟᱵ ᱠᱚ ᱨᱮᱱᱟᱝ ᱟᱲᱟᱝ ᱦᱤᱡᱩᱜ ᱠᱟᱱᱟ᱾ ᱛᱚ ᱱᱚᱝᱠᱟᱱᱟᱜ ᱡᱟᱦᱟᱸ ᱫᱚ ᱟᱠᱚ ᱫᱚ ᱥᱟᱺᱜᱤᱧ ᱠᱷᱚᱱᱟᱜ ᱥᱮ ᱚᱱᱟ ᱪᱤᱛᱟᱹᱨ ᱥᱟᱺᱜᱤᱧ ᱠᱷᱚᱱ ᱠᱚ ᱟᱸᱡᱚᱢᱮᱫ ᱠᱟᱱᱟ, ᱱᱚᱝᱠᱟᱱᱟᱜ ᱥᱤᱢ ᱨᱟᱜ, ᱦᱮᱸ ᱥᱮ, ᱟᱨ ᱩᱱᱠᱩᱣᱟᱜ ᱨᱟᱦᱟ, ᱨᱳᱦᱤᱛ ᱠᱚ ᱮᱜᱮᱨ ᱠᱚ, ᱦᱮᱸ, ᱚᱲᱟᱜ ᱨᱮ ᱪᱮᱫ ᱠᱚᱠᱚ ᱪᱤᱠᱟᱹᱭᱮᱫᱟ, ᱥᱟᱱᱟᱢᱟᱜ ᱜᱮ ᱡᱟᱦᱟᱸ ᱫᱚ ᱢᱟᱫ ᱡᱷᱩᱲ ᱠᱷᱚᱱ ᱠᱚ ᱠᱚᱭᱚᱜ ᱟᱠᱟᱫᱟ ᱥᱮ ᱠᱚ ᱟᱸᱡᱚᱢᱮᱫ ᱠᱟᱱᱟ᱾ ᱛᱚ ᱢᱤᱫᱴᱟᱝ ᱵᱩᱰᱷᱤ ᱮᱨᱟᱭ ᱢᱮᱱ ᱜᱚᱫ ᱠᱮᱫᱟ, "ᱟᱪᱪᱷᱟ ᱦᱮᱸᱫᱟ ᱢᱟᱹᱭ, ᱟᱛᱳ ᱨᱮᱱ ᱟᱫᱚ ᱢᱤᱫ ᱵᱟᱨ ᱦᱚᱲ ᱦᱚᱸ ᱵᱟᱠᱚ ᱦᱟᱠ ᱵᱟᱠ, ᱪᱮᱫ ᱦᱟᱠ ᱫᱚᱢᱚᱱ ᱞᱮᱫ ᱠᱚᱣᱟ?" ᱦᱮᱸᱥᱮ? ᱱᱚᱝᱠᱟᱱᱟᱜ ᱡᱟᱦᱟᱸ ᱫᱚ ᱩᱱᱤ ᱵᱩᱰᱷᱤ ᱮᱨᱟᱭ ᱪᱮᱫ ᱞᱟᱹᱭᱫᱟ ᱡᱮ ᱟᱛᱳ ᱨᱮᱱ ᱦᱚᱲ ᱫᱚ ᱚᱠᱚᱭ ᱦᱚᱸ ᱵᱟᱠᱚ ᱛᱟᱦᱮᱸ ᱠᱟᱱᱟ, ᱡᱮ ᱟᱯᱮ ᱡᱮ ᱱᱚᱝᱠᱟᱭᱮᱫ ᱯᱮᱭᱟ ᱠᱚ, ᱡᱮ ᱚᱠᱚᱭ ᱦᱚᱸ ᱚᱱᱠᱟ ᱵᱟᱠᱚ ᱨᱚᱲ ᱞᱮᱫᱟ ᱥᱮ ᱵᱟᱠᱚ ᱫᱚᱢᱚᱱ ᱞᱮᱫ ᱠᱚᱣᱟ ᱩᱱᱠᱩ ᱡᱟᱦᱟᱸ ᱠᱚ ᱟᱯᱮ ᱠᱚ ᱜᱚᱡ ᱞᱟᱹᱜᱤᱫ ᱛᱮᱠᱚ ᱥᱮᱱ ᱞᱮᱱ ᱛᱟᱦᱮᱸ ᱠᱟᱱᱟ᱾ ᱟᱯᱮ ᱯᱟᱦᱴᱟ ᱨᱮᱱ ᱫᱚ ᱚᱠᱚᱭ ᱦᱚᱸ ᱵᱟᱠᱚ ᱛᱟᱦᱮᱸ ᱠᱟᱱᱟ᱾ ᱤᱱᱟᱹ ᱛᱮᱜᱮ ᱟᱨ ᱢᱤᱫᱴᱟᱝ ᱵᱩᱰᱷᱤ ᱮᱨᱟᱭ ᱢᱮᱱ ᱜᱚᱫ ᱠᱮᱫᱟ, ᱟᱯᱱᱟᱨ ᱨᱮᱱ ᱦᱚᱲ ᱪᱷᱟᱰᱟ ᱚᱠᱚᱭ ᱦᱚᱸ ᱵᱟᱠᱚ ᱥᱩᱨᱩᱜᱼᱟ ᱱᱮᱛᱟᱨ ᱫᱚ᱾ ᱦᱮᱸ ᱥᱮ, ᱡᱟᱦᱟᱸ ᱫᱚ ᱢᱤᱫᱴᱟᱝ ᱩᱱ ᱚᱠᱛᱚ ᱡᱟᱦᱟᱸ ᱪᱤᱛᱟᱹᱨ ᱨᱮ ᱞᱟᱹᱭᱮᱫ ᱠᱟᱱᱟ ᱡᱮ ᱱᱮᱛᱟᱨ ᱫᱚ ᱡᱟᱦᱟᱸ ᱫᱚ ᱱᱤᱡᱮᱨᱮᱱ ᱦᱚᱲ ᱡᱩᱫᱤ ᱛᱟᱦᱮᱱᱟᱠᱚ ᱵᱷᱟᱞᱮ, ᱟᱨ ᱵᱟᱠᱷᱟᱱ ᱟᱢ ᱫᱚ ᱟᱢ ᱵᱟᱧᱪᱟᱣ ᱞᱟᱹᱜᱤᱫ ᱫᱚ ᱚᱠᱚᱭ ᱦᱚᱸ ᱵᱟᱝ ᱠᱚ ᱥᱩᱨᱩᱜᱼᱟ᱾ ᱦᱮᱸ, ᱵᱩᱜᱤ ᱵᱟᱹᱲᱤᱡ ᱵᱟᱝ ᱠᱚ ᱩᱭᱦᱟᱹᱨᱟ ᱥᱮ ᱫᱟᱭᱟ ᱢᱟᱭᱟ ᱵᱟᱝ ᱠᱚ ᱵᱩᱡᱷᱟᱹᱣᱮᱫ ᱠᱟᱱᱟ, ᱚᱱᱠᱟᱱᱟᱜ ᱠᱟᱛᱷᱟ᱾ ᱡᱷᱟᱢᱮᱞᱟ ᱥᱮᱫ ᱜᱮ ᱵᱟᱝ ᱟᱛᱟ ᱠᱚᱣᱟ, ᱱᱤᱡᱮᱨᱮᱱ ᱦᱚᱲ ᱠᱷᱟᱱ ᱠᱚ ᱫᱚᱱ ᱪᱟᱰᱚ ᱜᱚᱫ ᱠᱚᱜᱼᱟ᱾ ᱦᱮᱸ, ᱠᱟᱡᱚᱞ ᱦᱚᱸ ᱜᱟᱡᱟᱲ ᱨᱮ ᱫᱟᱱᱟᱝ ᱤᱱᱟᱹ ᱧᱤᱫᱟᱹ ᱫᱚ ᱯᱩᱠᱩᱫ ᱯᱩᱠᱩᱫ ᱵᱤᱨ ᱨᱮᱞᱮ ᱛᱟᱦᱮᱸᱭᱮᱱᱟ᱾ ᱡᱟᱦᱟᱸ ᱫᱚ ᱢᱤᱫᱴᱟᱝ ᱚᱱᱠᱟᱱᱟᱜ ᱵᱮᱼᱟᱥᱨᱚᱭ, ᱡᱟᱦᱟᱸ ᱫᱚ ᱵᱤᱨ ᱵᱷᱤᱛᱤᱨ ᱨᱮᱠᱚ ᱚᱱᱠᱟ ᱠᱟᱛᱮ ᱜᱮᱠᱚ ᱛᱟᱦᱮᱸᱭᱮᱱᱟ᱾ ᱞᱟᱴᱟᱨᱮ ᱵᱚᱛᱚᱨ ᱥᱟᱛᱞᱟᱜ ᱴᱷᱤᱭᱟᱹ ᱵᱮᱸᱜᱮᱫ ᱟᱠᱟᱫᱟᱞᱮ, ᱦᱮᱸ, ᱯᱳᱭᱞᱳ ᱥᱤᱢ ᱨᱟᱜ ᱦᱟᱹᱵᱤᱡ, ᱡᱟᱦᱟᱸ ᱫᱚ ᱢᱤᱫᱴᱟᱝ ᱵᱷᱳᱨ ᱚᱠᱛᱚ ᱡᱟᱦᱟᱸ ᱫᱚ ᱠᱤᱱᱛᱩ ᱵᱮᱸᱜᱮᱫ ᱨᱮᱜᱮ ᱠᱚ ᱛᱟᱦᱮᱸ ᱠᱟᱱᱟ, ᱡᱮᱦᱮᱛᱩ ᱚᱱᱠᱟᱱᱟᱜ ᱜᱟᱡᱟᱲ ᱨᱮ ᱢᱮᱱᱟᱜ ᱟᱠᱟᱫ ᱠᱚᱣᱟ, ᱡᱟᱦᱟᱸ ᱫᱚ ᱢᱤᱫᱴᱟᱝ ᱵᱚᱛᱚᱨ ᱡᱤᱭᱚᱱ ᱟᱛᱮᱫ, ᱦᱮᱸ ᱥᱮ, ᱡᱤᱭᱚᱱ ᱵᱚᱛᱚᱨ ᱡᱟᱦᱟᱸ ᱢᱮᱱᱟᱜ ᱛᱟᱠᱚᱣᱟ᱾ ᱛᱚ ᱯᱳᱭᱞᱳ ᱥᱤᱢ ᱨᱟᱜ ᱥᱟᱶ ᱥᱟᱶᱛᱮ ᱧᱩᱛ ᱧᱩᱛ ᱛᱮᱜᱮ ᱛᱟᱲᱟᱢ ᱞᱮ ᱮᱦᱚᱵ ᱮᱱᱟ᱾ ᱵᱮᱲᱟ ᱨᱟᱠᱟᱵ ᱞᱟᱦᱟ ᱨᱮᱜᱮ ᱛᱤᱭᱳᱜ ᱠᱮᱫᱟᱞᱮ ᱢᱟᱢᱟ ᱛᱟᱠᱚ ᱚᱲᱟᱜ᱾ ᱢᱟᱢᱟ ᱛᱟᱠᱚ ᱡᱷᱚᱛᱚ ᱜᱷᱚᱴᱚᱱᱟ ᱟᱸᱡᱚᱢ ᱛᱟᱭᱱᱚᱢ ᱟᱞᱮ ᱟᱛᱳ ᱛᱮᱠᱚ ᱦᱮᱡ ᱮᱱᱟ᱾ ᱧᱮᱞ ᱵᱟᱲᱟ ᱠᱟᱛᱮ ᱠᱚ ᱨᱩᱣᱟᱹᱲ ᱮᱱᱟ᱾ ᱡᱷᱚᱛᱚ ᱠᱚ ᱞᱩᱴᱯᱟᱴ ᱟᱠᱟᱫ ᱛᱟᱞᱮᱭᱟ, ᱪᱮᱫ ᱦᱚᱸ ᱵᱟᱹᱱᱩᱜᱼᱟ᱾ ᱦᱮᱸᱥᱮ, ᱡᱟᱦᱟᱸ ᱫᱚ ᱢᱤᱫᱴᱟᱝ ᱦᱟᱦᱟᱲᱟᱜ ᱪᱤᱛᱟᱹᱨ ᱱᱚᱰᱮ ᱡᱟᱦᱟᱸ ᱵᱚᱱ ᱧᱮᱞ ᱠᱮᱫᱟ, ᱡᱮ ᱱᱚᱝᱠᱟ ᱦᱚᱛᱮᱡ ᱛᱮ ᱱᱩᱠᱩ ᱫᱚ, ᱢᱮᱱᱫᱚ ᱢᱟᱞᱚᱛᱤ ᱟᱨ ᱠᱟᱡᱚᱞ ᱪᱤᱠᱟᱹ, ᱟᱨ ᱡᱟᱦᱟᱸ ᱫᱚ ᱱᱚᱰᱮ ᱨᱮᱞ ᱨᱮ, ᱡᱟᱦᱟᱸ ᱨᱮ ᱱᱚᱰᱮ ᱠᱟᱹᱢᱤ, ᱦᱟᱛᱚᱢ ᱵᱩᱲᱦᱤ ᱠᱚ ᱥᱟᱶᱛᱮ ᱡᱟᱦᱟᱸ ᱫᱚ ᱠᱟᱹᱢᱤ ᱠᱤᱱ ᱪᱟᱞᱟᱣ ᱞᱮᱱᱟ, ᱮᱵᱚᱝ ᱚᱸᱰᱮ ᱠᱤᱱᱛᱩ ᱟᱭᱟᱜ ᱡᱟᱦᱟᱸ ᱡᱤᱭᱚᱱ ᱨᱮᱱᱟᱜ ᱜᱷᱚᱴᱚᱱᱟᱭ ᱞᱟᱹᱭᱮᱫ ᱛᱟᱦᱮᱸ ᱠᱟᱱᱟ, ᱞᱟᱹᱭᱮᱫ ᱠᱟᱱᱟᱭ᱾ ᱛᱚ ᱢᱟᱢᱟ ᱛᱟᱠᱚ ᱟᱠᱚ ᱥᱩᱨ ᱨᱮᱜᱮ ᱢᱤᱫᱴᱟᱝ ᱠᱩᱲᱤᱭᱟᱹ ᱚᱲᱟᱜ ᱠᱚ ᱵᱮᱱᱟᱣᱟᱫ ᱞᱮᱭᱟ᱾ ᱤᱧᱟᱝ ᱥᱟᱨ ᱥᱟᱹᱜᱩᱱ ᱵᱟᱯᱞᱟ ᱦᱚᱸ ᱵᱷᱟᱸᱜᱚᱲ ᱮᱱᱟ᱾ ᱡᱟᱦᱟᱸ ᱫᱚ ᱱᱚᱰᱮ ᱢᱤᱫᱴᱟᱝ ᱛᱤᱨᱞᱟᱹᱣᱟᱜ ᱡᱤᱭᱚᱱ ᱨᱮ ᱡᱮ ᱡᱟᱦᱟᱸ ᱱᱚᱝᱠᱟ ᱢᱤᱫᱴᱟᱝ ᱠᱩᱠᱢᱩ ᱥᱮ ᱟᱸᱥ, ᱡᱟᱦᱟᱸ ᱫᱚ ᱚᱱᱟ ᱦᱚᱸ ᱠᱤᱱᱛᱩ ᱪᱤᱠᱟᱹᱭᱮᱱᱟ, ᱢᱮᱱᱫᱚ ᱥᱟᱨ ᱥᱟᱹᱜᱩᱱ ᱵᱟᱯᱞᱟ ᱪᱤᱠᱟᱹ ᱵᱷᱟᱸᱜᱚᱲ ᱮᱱᱟ ᱥᱮ ᱨᱟᱹᱯᱩᱫ ᱮᱱᱟ, ᱦᱮᱸᱥᱮ᱾ ᱦᱚᱯᱚᱱ ᱢᱟᱹᱭᱟᱜ ᱚᱞᱚᱜ ᱡᱤᱭᱚᱱ ᱦᱚᱸ ᱰᱩᱜᱤᱭᱮᱱ ᱛᱟᱭᱟ᱾ ᱥᱟᱹᱛ 7 ᱠᱞᱟᱥ ᱨᱮᱜᱮ, ᱡᱟᱦᱟᱸ ᱫᱚ 7 ᱠᱞᱟᱥ ᱫᱷᱟᱹᱨᱤᱡ ᱮ ᱯᱟᱲᱦᱟᱣ ᱞᱮᱱ ᱛᱟᱦᱮᱸ ᱠᱟᱱᱟ᱾ ᱤᱧ ᱟᱭᱳ ᱦᱚᱸ ᱵᱷᱟᱵᱽᱱᱟ ᱛᱮᱭ ᱚᱥᱚᱜ ᱮᱱᱟᱭ, ᱱᱤᱛᱚᱜ ᱫᱚᱭ ᱯᱟᱲᱟᱣ ᱟᱠᱟᱱᱟ᱾ ᱪᱮᱫ ᱟᱫᱚᱞᱤᱧ ᱪᱤᱠᱟᱹᱭᱟ? ᱟᱹᱥᱩᱞᱚᱜ ᱛᱚ ᱦᱩᱭᱩᱜᱼᱟ ᱡᱟᱦᱟᱸ ᱞᱮᱠᱟᱛᱮ᱾ ᱡᱟᱦᱟᱸ ᱫᱚ ᱱᱚᱰᱮ ᱢᱤᱫᱴᱟᱝ ᱟᱨᱚ ᱠᱤᱱᱛᱩ ᱡᱟᱦᱟᱸ ᱫᱚ ᱟᱡ ᱟᱭᱳ ᱢᱮᱱᱫᱚ ᱢᱤᱫᱴᱟᱝ ᱚᱱᱠᱟᱱᱟᱜ ᱟᱡᱟᱨ ᱨᱮ ᱯᱟᱲᱟᱣ ᱮᱱᱟᱭ, ᱡᱟᱦᱟᱸ ᱫᱚ ᱟᱡ ᱟᱭᱳ ᱚᱥᱩᱫ ᱢᱮᱱᱫᱚ ᱚᱱᱠᱟᱭ ᱨᱚᱦᱚᱲ ᱦᱤᱡᱩᱜ ᱠᱟᱱᱟ ᱥᱮ ᱪᱤᱱᱛᱟᱹ ᱵᱷᱟᱵᱽᱱᱟ ᱛᱮᱜᱮ᱾ ᱡᱟᱦᱟᱸ ᱫᱚ ᱱᱚᱝᱠᱟᱱᱟᱜ ᱡᱮ ᱩᱱᱤ ᱚᱠᱟ ᱞᱮᱠᱟᱛᱮ ᱱᱩᱠᱤᱱ ᱟᱡ ᱨᱮᱱ ᱵᱟᱨᱭᱟ ᱠᱩᱲᱤ ᱜᱤᱫᱽᱨᱟᱹ, ᱡᱟᱦᱟᱸ ᱫᱚ ᱟᱡ ᱢᱟᱨᱟᱝ ᱠᱩᱲᱤ ᱜᱤᱫᱽᱨᱟᱹ ᱵᱟᱯᱞᱟ ᱦᱚᱸ ᱵᱷᱟᱸᱜᱚᱲ ᱮᱱᱟ, ᱦᱮᱸ, ᱥᱮ ᱟᱫᱚ ᱦᱚᱭᱛᱳ ᱯᱚᱨᱚᱵᱚᱨᱛᱤ ᱠᱷᱮᱛᱨᱮ ᱵᱟᱝ ᱮ ᱜᱚᱝ ᱫᱟᱲᱮᱭᱟᱭᱟ ᱥᱮ ᱵᱟᱭ ᱡᱟᱶᱟᱭ ᱫᱟᱲᱮᱭᱟᱭᱟ, ᱚᱱᱠᱟᱱᱟᱜ ᱪᱤᱱᱛᱟᱹ ᱵᱷᱟᱵᱽᱱᱟ ᱮᱵᱚᱝ ᱟᱠᱚ ᱪᱤᱠᱟᱹ ᱞᱮᱠᱟᱛᱮ ᱱᱚᱣᱟ ᱱᱚᱰᱮ ᱵᱟᱧᱪᱟᱣ ᱠᱚ ᱛᱟᱦᱮᱱᱟ, ᱥᱮ ᱱᱚᱰᱮ ᱦᱚᱸ ᱟᱠᱚ ᱵᱤᱨᱩᱫᱽ ᱨᱮ ᱱᱚᱣᱟ ᱟᱡ ᱢᱟᱢᱟ ᱛᱟᱠᱚ ᱴᱷᱮᱱ ᱡᱟᱦᱟᱸᱭ ᱢᱮᱱᱟᱜ ᱟᱠᱟᱫ ᱠᱚᱣᱟ, ᱱᱚᱰᱮ ᱦᱚᱸᱠᱚ ᱫᱚᱦᱚ ᱠᱚᱣᱟ ᱥᱮ ᱵᱟᱝ, ᱚᱱᱟ ᱨᱮᱱᱟᱜ ᱪᱤᱱᱛᱟᱹ ᱵᱷᱟᱵᱽᱱᱟ ᱡᱟᱦᱟᱸ ᱫᱚ ᱟᱹᱰᱤ ᱜᱟᱹᱦᱤᱨ ᱪᱤᱱᱛᱟᱹ ᱨᱮ ᱠᱟᱡᱚᱞ ᱮᱵᱚᱝ ᱢᱟᱞᱚᱛᱤ ᱟᱡ ᱪᱤᱠᱟᱹ ᱩᱭᱦᱟᱹᱨ ᱛᱮᱫ ᱛᱮᱜᱮ ᱡᱟᱦᱟᱸ ᱫᱚ ᱟᱭᱟᱜ ᱟᱨ ᱦᱚᱲᱢᱚ ᱫᱚ ᱠᱤᱱᱛᱩ ᱵᱟᱹᱲᱛᱤ ᱠᱚᱢᱡᱳᱨ ᱤᱫᱤ ᱠᱟᱱ ᱛᱟᱭᱟ᱾ ᱦᱮᱸ, ᱢᱟᱢᱟ ᱛᱟᱠᱚᱣᱟᱜ ᱚᱵᱚᱥᱛᱷᱟ ᱦᱚᱸ ᱵᱟᱹᱲᱤᱡ ᱜᱮᱛᱟ ᱠᱚᱣᱟ, ᱠᱟᱹᱢᱤ ᱦᱚᱸ ᱚᱱᱟ ᱠᱚᱨᱮ ᱵᱟᱝ ᱧᱟᱢᱚᱜᱼᱟ᱾ ᱚᱱᱟᱛᱮ ᱤᱧ ᱟᱭᱳᱣᱟᱜ ᱦᱚᱲᱢᱚ ᱵᱟᱝ ᱵᱷᱟᱜᱮᱜ ᱛᱟᱭ ᱨᱮᱦᱚᱸ ᱵᱚᱭᱦᱟ ᱠᱩᱲᱤ ᱱᱟᱢᱟᱞ ᱞᱤᱧ ᱦᱮᱡ ᱟᱠᱟᱱᱟ᱾ ᱵᱟᱨ ᱯᱚᱭᱥᱟ ᱨᱳᱡᱽᱜᱟᱨ ᱭᱩᱣᱟᱜ ᱛᱮ ᱡᱮ ᱨᱩᱣᱟᱹᱲ ᱠᱟᱛᱮᱫ ᱚᱱᱟ ᱛᱮᱜᱮᱞᱤᱧ ᱟᱭᱳ ᱨᱟᱱ ᱵᱮᱥ ᱮ ᱦᱩᱭᱩᱜ ᱛᱟᱹᱞᱤᱧᱟ᱾ ᱡᱟᱦᱟᱸ ᱫᱚ ᱢᱤᱫᱴᱟᱝ ᱠᱩᱠᱢᱩ ᱮᱵᱚᱝ ᱟᱥ, ᱡᱟᱦᱟᱸ ᱫᱚ ᱠᱩᱠᱢᱩ ᱫᱩᱜ ᱠᱟᱛᱮᱫ, ᱡᱟᱦᱟᱸ ᱫᱚ ᱟᱡ ᱟᱭᱳ ᱚᱱᱠᱟᱱ ᱟᱡ ᱢᱟᱢᱟ ᱛᱟᱠᱚ ᱴᱷᱮᱱ ᱜᱮ ᱫᱚᱦᱚ ᱦᱚᱴᱚ ᱠᱟᱛᱮᱫ, ᱡᱟᱦᱟᱸ ᱫᱚ ᱢᱤᱫᱴᱟᱝ ᱵᱟᱹᱲᱤᱡ ᱚᱵᱚᱥᱛᱷᱟ ᱨᱮᱦᱚᱸ ᱟᱹᱠᱤᱱ ᱢᱤᱫᱴᱟᱝ ᱯᱚᱭᱥᱟ ᱨᱳᱡᱽᱜᱟᱨ ᱞᱟᱹᱜᱤᱫ ᱛᱮ ᱡᱟᱦᱟᱸ ᱫᱚ ᱱᱟᱢᱟᱞ ᱠᱟᱹᱢᱤ ᱛᱮᱠᱤᱱ ᱦᱮᱡ ᱟᱠᱟᱱᱟ᱾ ᱠᱟᱡᱚᱞᱟᱜ ᱟᱞᱟᱝ ᱵᱟᱝ ᱩᱞᱴᱟᱹᱣ ᱭᱩ ᱟᱜ ᱠᱟᱱᱟ, ᱡᱟᱦᱟᱸ ᱫᱚ ᱵᱟᱝ ᱮ ᱢᱮᱱ ᱫᱟᱲᱮᱭᱟᱜ ᱠᱟᱱᱟ, ᱢᱮᱫ ᱫᱟᱜ ᱜᱮ ᱯᱮᱲᱮ ᱯᱮᱲᱮ ᱮᱱ ᱛᱟᱭᱟ, ᱟᱧᱪᱟᱨ ᱛᱮ ᱡᱚᱫ ᱮᱱᱟ᱾ ᱟᱸᱡᱚᱢ ᱛᱮᱱ ᱠᱚᱫᱚ ᱡᱷᱚᱛᱚ ᱠᱚ ᱦᱟᱜ ᱪᱟᱜ ᱮᱱᱟ᱾ ᱨᱮᱞ ᱜᱟᱹᱰᱤ ᱫᱚᱭ ᱫᱟᱹᱲ ᱟᱠᱟᱫ ᱜᱮᱭᱟ᱾ ᱟᱨ ᱠᱟᱡᱚᱞ ᱟᱨᱦᱚᱸ ᱢᱮᱢᱮᱱ ᱮᱦᱚᱵ ᱮᱱᱟ ᱡᱮ, ᱱᱮᱥ ᱢᱟ ᱵᱚᱛᱚᱨ ᱛᱮ ᱵᱟᱝᱞᱮ ᱪᱟᱥ ᱫᱟᱲᱮ ᱠᱟᱣᱫᱟ᱾ ᱦᱮᱸᱥᱮ, ᱡᱟᱦᱟᱸ ᱫᱚ ᱟᱨᱚ ᱢᱤᱫᱴᱟᱝ ᱡᱟᱦᱟᱸ ᱪᱤᱠᱟᱹᱜ ᱠᱟᱱᱟ ᱡᱮ, ᱡᱮᱦᱮᱛᱩ ᱟᱠᱚ ᱪᱮᱛᱟᱱ ᱨᱮ ᱚᱱᱠᱟᱱ ᱟᱛᱳ ᱦᱚᱲᱟᱜ ᱡᱮ ᱱᱚᱝᱠᱟᱱ ᱵᱟᱹᱲᱤᱡ ᱟᱪᱟᱨ ᱵᱮᱵᱚᱦᱟᱨ ᱠᱚ ᱠᱚᱨᱟᱣ ᱠᱟᱫᱟ, ᱡᱟᱦᱟᱸ ᱫᱚ ᱚᱱᱟ ᱵᱚᱛᱚᱨ ᱛᱮᱦᱚᱸ ᱠᱤᱱᱛᱩ ᱟᱠᱚᱣᱟᱜ ᱡᱟᱦᱟᱸ ᱦᱟᱥᱟ ᱡᱟᱭᱜᱟ ᱛᱟᱦᱮᱸ ᱠᱟᱱᱟ, ᱚᱱᱟ ᱦᱟᱥᱟ ᱡᱟᱭᱜᱟ ᱠᱚᱨᱮ ᱦᱚᱸ ᱪᱤᱠᱟᱹ ᱪᱟᱥᱵᱟᱥ ᱵᱟᱝ ᱠᱚ ᱠᱚᱨᱟᱣ ᱫᱟᱲᱮ ᱠᱟᱫᱟ᱾ ᱡᱟᱦᱟᱸ ᱞᱮᱠᱟᱛᱮ ᱟᱠᱚᱣᱟᱜ ᱡᱚᱢ ᱧᱩ ᱨᱮᱱᱟᱜ ᱡᱟᱦᱟᱸ ᱚᱵᱷᱟᱵᱽ ᱥᱮ ᱚᱱᱟ ᱦᱚᱸ ᱮᱴᱠᱮᱴᱚᱬᱮ ᱠᱤᱱᱛᱩ ᱦᱩᱭ ᱟᱠᱟᱱ ᱛᱟᱠᱚᱣᱟ᱾ ᱟᱸᱡᱚᱢ ᱠᱮᱫᱟᱞᱮ ᱟᱛᱳ ᱦᱚᱲ ᱠᱚ ᱪᱤᱠᱟᱹ ᱪᱟᱥ ᱟᱠᱟᱫᱟ ᱫᱟᱨᱮ ᱠᱚᱠᱚ ᱢᱟᱜ ᱟᱹᱛᱠᱤᱨ ᱟᱠᱟᱫ ᱛᱟᱞᱮᱭᱟ᱾ ᱛᱷᱟᱱᱟ ᱛᱮᱦᱚᱸ ᱵᱟᱝᱞᱮ ᱪᱟᱞᱟᱣ ᱟᱠᱟᱱᱟ᱾ ᱩᱭᱦᱟᱹᱨ ᱮᱫᱟᱞᱮ ᱛᱷᱟᱱᱟ ᱞᱮᱠᱷᱟᱱ ᱯᱟᱞᱮᱱ ᱟᱞᱮ ᱪᱮᱛᱟᱱ ᱨᱮ ᱱᱟᱦᱟᱪᱟᱨ ᱵᱟᱹᱲᱛᱤᱜᱼᱟ, ᱯᱟᱞᱮᱱ ᱠᱚ ᱜᱚᱡ ᱦᱚᱴᱚ ᱠᱟᱞᱮᱭᱟ᱾ ᱦᱮᱸ, ᱠᱤᱪᱷᱩ ᱫᱤᱱ ᱞᱮ ᱧᱮᱞ ᱞᱮᱜᱮ, ᱤᱱᱟᱹ ᱛᱟᱭᱱᱚᱢ ᱡᱟᱦᱟᱱᱟᱜ ᱜᱮ ᱠᱚᱨᱟᱣ ᱦᱩᱭᱩᱜᱼᱟ᱾ ᱛᱚ ᱱᱚᱝᱠᱟᱱᱟᱜ ᱩᱭᱦᱟᱹᱨ ᱵᱷᱟᱵᱽᱱᱟ ᱟᱛᱮᱫ ᱡᱟᱦᱟᱸ ᱫᱚ ᱠᱟᱡᱚᱞ ᱟᱨ ᱢᱟᱞᱚᱛᱤ ᱠᱤᱱᱛᱩ ᱟᱹᱠᱤᱱ ᱱᱟᱢᱟᱞ ᱫᱤᱥᱚᱢ ᱛᱮᱠᱤᱱ ᱪᱟᱞᱟᱣ ᱟᱠᱟᱱᱟ ᱮᱵᱚᱝ ᱚᱸᱰᱮ ᱟᱹᱠᱤᱱ ᱨᱮᱱ ᱡᱟᱦᱟᱸ ᱠᱟᱹᱢᱤ ᱠᱚ ᱥᱟᱶ, ᱡᱟᱦᱟᱸ ᱥᱟᱶ ᱛᱮᱠᱤᱱ ᱠᱟᱹᱢᱤ ᱠᱟᱱᱟ, ᱩᱱᱠᱩ ᱟᱹᱠᱤᱱᱟᱜ ᱡᱤᱭᱚᱱ ᱨᱮᱱᱟᱜ ᱡᱟᱦᱟᱸ ᱫᱚ ᱫᱩᱠᱷᱟᱹᱞ ᱪᱤᱛᱟᱹᱨ ᱥᱮ ᱜᱷᱚᱴᱚᱱᱟ ᱠᱚᱠᱤᱱ ᱪᱤᱠᱟᱹ ᱞᱟᱹᱭ ᱥᱚᱫᱚᱨ ᱟᱠᱚ ᱠᱟᱱᱟ᱾ ᱦᱮᱸᱥᱮ? ᱡᱟᱦᱟᱸ ᱫᱚ ᱱᱚᱰᱮ ᱢᱤᱫᱴᱟᱝ ᱵᱚᱛᱚᱨ ᱟᱠᱚᱣᱟᱜ ᱡᱤᱣᱤ ᱵᱟᱧᱪᱟᱣ ᱞᱟᱹᱜᱤᱫ ᱛᱮ ᱡᱟᱦᱟᱸ ᱫᱚ ᱟᱹᱠᱤᱱ ᱱᱚᱰᱮ ᱠᱷᱚᱱ ᱦᱚᱸᱠᱚ ᱠᱤᱱᱛᱩ ᱪᱤᱠᱟᱹᱭᱮᱫᱟ ᱯᱚᱨᱚᱵᱚᱨᱛᱤ ᱨᱮ, ᱡᱮ ᱡᱮᱞᱮᱧ ᱧᱚᱜ ᱥᱟᱦᱮᱫ ᱠᱟᱛᱮᱫ ᱡᱟᱦᱟᱸ ᱫᱚ ᱦᱟᱛᱚᱢᱮ ᱢᱮᱱ ᱠᱮᱫᱟ, ᱟᱹᱰᱤ ᱵᱷᱟᱵᱽᱱᱟ ᱨᱮᱱᱟᱝ ᱜᱮ ᱠᱟᱛᱷᱟ ᱠᱟᱱᱟ ᱢᱟᱹᱭ᱾ ᱰᱟᱹᱱ ᱰᱟᱹᱯᱟᱹᱱ ᱠᱷᱟᱹᱛᱤᱨ ᱜᱮ ᱴᱷᱟᱠᱮᱱ ᱜᱚᱫ ᱮᱱᱟᱭ᱾ ᱨᱚᱲ ᱵᱟᱭ ᱩᱥᱟᱹᱨᱟ ᱦᱚᱫ ᱫᱟᱲᱮᱭᱟᱫᱟ ᱦᱟᱛᱚᱢ᱾ ᱜᱟᱹᱰᱤ ᱨᱮᱱᱟᱝ ᱛᱮᱜᱮ ᱥᱴᱮᱥᱚᱱ ᱛᱤᱸᱜᱩ ᱜᱚᱫ ᱮᱱᱟ᱾ ᱟᱬᱜᱚᱱ ᱭᱚ ᱡᱷᱚᱛᱚ ᱜᱮ ᱠᱩᱲᱤ, ᱡᱷᱚᱛᱚ ᱜᱮ ᱩᱢᱲᱤ ᱠᱟᱪᱷᱟᱲ ᱟᱜ ᱠᱟᱱᱟ ᱠᱚ, ᱟᱬᱜᱚ ᱞᱟᱹᱜᱤᱫ ᱠᱚ ᱠᱩᱨᱩᱢᱩᱴᱩᱜ ᱠᱟᱱᱟ, ᱡᱮ ᱴᱷᱮᱯᱞᱟᱣ ᱠᱟᱱᱟ ᱠᱚ ᱜᱟᱹᱰᱤ ᱠᱷᱚᱱ᱾ ᱟᱹᱰᱤ ᱥᱟᱸᱜᱮ ᱦᱚᱲ, ᱠᱩᱲᱤ ᱦᱚᱯᱚᱱ ᱚᱱᱟ ᱥᱴᱮᱥᱚᱱ ᱨᱮᱠᱚ ᱟᱬᱜᱚᱭᱮᱱᱟ᱾ ᱦᱮᱸᱥᱮ? ᱱᱚᱰᱮ ᱡᱟᱦᱟᱸ ᱪᱤᱛᱟᱹᱨ ᱧᱮᱞᱚᱜ ᱠᱟᱱᱟ ᱡᱮ ᱱᱟᱢᱟᱞ ᱠᱟᱹᱢᱤ ᱨᱮ ᱮᱵᱚᱝ ᱢᱤᱫᱴᱟᱝ ᱥᱴᱮᱥᱚᱱ ᱠᱷᱚᱱ ᱟᱨ ᱢᱤᱫᱴᱟᱝ ᱥᱴᱮᱥᱚᱱ ᱚᱱᱠᱟ ᱡᱮ ᱡᱟᱦᱟᱸ ᱫᱚ ᱠᱟᱹᱢᱤ ᱪᱟᱞᱟᱜ ᱦᱤᱡᱩᱜ ᱨᱮᱱᱟᱜ ᱵᱷᱤᱲ ᱠᱤᱱᱛᱩ ᱟᱹᱰᱤ ᱵᱟᱹᱲᱛᱤ ᱞᱟᱜᱟᱣ ᱟᱠᱟᱱᱟ᱾ ᱦᱮᱸᱥᱮ? ᱛᱚ ᱡᱟᱦᱟᱸ ᱫᱚ ᱱᱚᱰᱮ ᱪᱤᱛᱟᱹᱨ ᱞᱟᱹᱭᱮᱫ ᱠᱟᱱᱟ ᱡᱮ ᱦᱤᱞ ᱦᱤᱞ ᱠᱷᱤᱞ ᱠᱷᱤᱞ ᱞᱟᱸᱫᱟᱭ ᱛᱩᱞᱩᱡ ᱠᱚ ᱛᱟᱲᱟᱢ ᱟᱠᱟᱫᱟ ᱵᱟᱹᱫᱽ ᱥᱮᱫ᱾ ᱦᱮᱸ, ᱢᱚᱱᱡᱩᱨᱤ, ᱠᱟᱨᱟᱢ ᱰᱟᱹᱨ, ᱢᱟᱹᱨᱤᱪ ᱵᱟᱦᱟ ᱮᱢᱟᱱ ᱛᱮᱭᱟᱜ ᱵᱟᱦᱟᱱᱟ ᱧᱩᱛᱩᱢ ᱛᱮᱠᱚ ᱦᱚᱯᱚᱦᱚᱜ ᱠᱟᱱᱟ᱾ ᱦᱮᱸᱥᱮ? ᱢᱮᱱᱠᱷᱟᱱ ᱠᱟᱡᱚᱞ ᱫᱚ ᱩᱱᱠᱩ ᱥᱮᱫ ᱜᱮ ᱴᱷᱤᱠᱟᱹᱭ ᱠᱚᱭᱚᱜ ᱛᱷᱤᱨ ᱟᱠᱟᱫᱟ᱾ ᱦᱮᱸᱥᱮ? ᱥᱴᱮᱥᱚᱱ ᱨᱮ ᱟᱡ ᱫᱚᱭ ᱛᱤᱸᱜᱩᱭᱮᱱᱟ᱾ ᱛᱟᱭᱚᱢ ᱜᱟᱹᱰᱤᱛᱮ ᱵᱚᱠᱚᱛ ᱠᱩᱲᱤ ᱢᱟᱞᱚᱛᱤ ᱦᱤᱡᱩᱜᱼᱟ᱾ ᱡᱷᱟᱹᱞ ᱧᱚᱜ ᱛᱟᱲᱟᱢ ᱤᱫᱤ ᱠᱟᱛᱮᱫ ᱦᱟᱛᱚᱢ ᱠᱚᱭᱚᱜ ᱪᱤᱠᱟᱹ, ᱠᱚᱭᱚᱜ ᱨᱩᱣᱟᱹᱲ ᱦᱚᱴᱚ ᱠᱟᱛᱮ ᱢᱮᱱ ᱠᱮᱫᱟᱭ, "ᱢᱟ ᱢᱟᱹᱭ, ᱟᱞᱮ ᱫᱚᱞᱮ ᱞᱟᱦᱟᱜ ᱠᱟᱱᱟ, ᱟᱹᱵᱤᱱ ᱫᱚ ᱦᱤᱡᱩᱜ ᱵᱤᱱ ᱱᱟᱦᱟᱜ᱾" ᱠᱟᱡᱚᱞ ᱪᱮᱫ ᱦᱚᱸ ᱵᱟᱝ ᱮ ᱢᱮᱱ ᱨᱩᱣᱟᱹᱲ ᱞᱮᱫᱟ, ᱠᱷᱟᱹᱞᱤ ᱩᱱᱠᱩᱣᱟᱜ ᱛᱟᱲᱟᱢ ᱦᱚᱨ ᱥᱮᱫ ᱮ ᱠᱚᱭᱚᱜ ᱛᱷᱤᱨ ᱠᱟᱛᱮᱫ ᱢᱚᱧᱡᱩᱨᱤ ᱠᱟᱨᱟᱢ ᱰᱟᱹᱨ ᱮᱢᱟᱱ ᱠᱚᱣᱟᱜ ᱡᱤᱭᱚᱱ ᱥᱟᱶ ᱟᱹᱠᱤᱱ ᱵᱚᱭᱦᱟ ᱠᱩᱲᱤ ᱠᱤᱱᱟᱜ ᱡᱤᱭᱚᱱ ᱛᱩᱞᱟᱹ ᱡᱚᱠᱷᱟᱣ ᱮᱫᱟᱭ᱾ ᱦᱮᱸᱥᱮ, ᱱᱚᱣᱟ ᱞᱮᱠᱟᱛᱮ ᱡᱟᱦᱟᱸ ᱫᱚ ᱱᱚᱰᱮ ᱱᱚᱣᱟ ᱡᱟᱦᱟᱸ ᱠᱟᱹᱦᱱᱤ ᱠᱟᱱᱟ ᱵᱚᱭᱦᱟ ᱠᱩᱲᱤ, ᱛᱚ ᱱᱚᱰᱮ ᱠᱟᱡᱚᱞᱟᱜ ᱡᱟᱦᱟᱸ ᱟᱭᱟᱜ ᱡᱤᱭᱚᱱ ᱥᱮ ᱟᱠᱚᱣᱟᱜ ᱡᱤᱭᱚᱱ ᱜᱷᱚᱴᱚᱱᱟ ᱞᱟᱹᱭ ᱞᱟᱹᱭ ᱛᱮᱜᱮ ᱡᱟᱦᱟᱸ ᱫᱚ ᱱᱚᱣᱟ ᱠᱟᱹᱦᱱᱤ ᱨᱮᱱᱟᱜ ᱢᱩᱪᱟᱹᱫ ᱨᱮ ᱥᱮ ᱢᱩᱪᱟᱹᱫ ᱠᱮᱫᱟᱭ᱾ ᱮᱵᱚᱝ ᱱᱚᱣᱟ ᱜᱮ ᱛᱟᱦᱮᱸ ᱠᱟᱱᱟ ᱵᱚᱭᱦᱟ ᱠᱩᱲᱤ ᱡᱤᱭᱚᱱ ᱨᱮᱱᱟᱜ ᱡᱟᱦᱟᱸ ᱜᱷᱚᱴᱚᱱᱟ ᱠᱟᱱᱟ᱾ ᱤᱱᱟᱹ ᱯᱚᱨᱮ ᱟᱨᱚ ᱡᱟᱦᱟᱸ ᱢᱮᱱᱟᱜ ᱟᱠᱟᱫᱟ ᱫᱩᱞᱟᱹᱲ ᱠᱷᱟᱹᱛᱤᱨ ᱠᱟᱹᱦᱱᱤ, ᱦᱮᱸᱥᱮ, ᱱᱚᱰᱮ ᱵᱚᱱ ᱧᱮᱞᱟ ᱡᱮ ᱥᱟᱢ ᱵᱮᱥᱨᱟ ᱡᱤᱣᱤ ᱞᱟᱲᱮᱡ, ᱱᱚᱣᱟ ᱠᱤᱱᱛᱩ ᱵᱷᱮᱨᱤ ᱤᱢᱯᱚᱨᱴᱮᱱᱴ ᱢᱤᱫᱴᱟᱝ ᱠᱟᱹᱦᱱᱤ ᱠᱟᱱᱟ᱾ ᱱᱚᱣᱟ ᱦᱚᱸ ᱠᱤᱱᱛᱩ ᱯᱚᱨᱮᱛᱮ ᱟᱵᱚ ᱵᱚᱱ ᱯᱟᱲᱦᱟᱜᱼᱟ᱾ ᱛᱚ ᱱᱚᱰᱮ ᱡᱟᱦᱟᱸ ᱠᱚ, ᱱᱚᱣᱟ ᱡᱟᱦᱟᱸ ᱠᱟᱹᱦᱱᱤ ᱠᱷᱚᱱᱟᱜ ᱡᱟᱦᱟᱸ ᱵᱚᱱ ᱯᱟᱲᱦᱟᱣᱱᱟ ᱡᱮ ᱵᱚᱭᱦᱟ ᱠᱩᱲᱤ, ᱱᱚᱰᱮ ᱠᱷᱚᱱᱟᱜ ᱚᱠᱟ ᱞᱮᱠᱟᱱᱟᱜ ᱠᱩᱠᱞᱤ ᱠᱚ ᱦᱮᱡ ᱫᱟᱲᱮᱭᱟᱜᱼᱟ, ᱚᱱᱟ ᱵᱟᱠᱷᱨᱟᱛᱮ ᱡᱟᱦᱟᱸ ᱫᱚ ᱜᱟᱞᱚᱪ ᱥᱮ ᱟᱞᱳᱪᱚᱱᱟ ᱦᱩᱭᱩᱜᱼᱟ᱾ ᱛᱚ ᱯᱳᱭᱞᱳ ᱨᱮᱜᱮ ᱡᱟᱦᱟᱸ ᱵᱚᱱ ᱞᱟᱹᱭᱮᱫ ᱛᱟᱦᱮᱸ ᱠᱟᱱᱟ ᱡᱮ ᱨᱟᱵᱚᱱ ᱵᱟᱥᱠᱮ ᱜᱚᱢᱠᱮ ᱡᱟᱦᱟᱸ ᱫᱚ ᱚᱠᱟ ᱞᱮᱠᱟᱱ ᱫᱷᱟᱨᱟᱛᱮ ᱥᱮ ᱚᱠᱟ ᱞᱮᱠᱟᱱ ᱤᱫᱤ ᱠᱟᱛᱮᱫ ᱟᱭᱟᱜ ᱠᱟᱹᱦᱱᱤ ᱠᱚ, ᱦᱮᱸ, ᱠᱟᱹᱦᱱᱤ ᱠᱚ, ᱯᱨᱚᱵᱚᱱᱫᱷᱚ ᱠᱚ ᱥᱮ ᱥᱮᱨᱮᱧ ᱠᱚ, ᱡᱟᱦᱟᱸ ᱫᱚ ᱟᱡ ᱥᱟᱶᱦᱮᱫ ᱨᱮᱱᱟᱜ ᱚᱱᱟ ᱠᱚ ᱦᱟᱹᱴᱤᱧ ᱠᱚᱭ ᱪᱤᱠᱟᱹ ᱪᱟᱨᱪᱟᱣ ᱟᱠᱟᱫᱟ᱾ ᱛᱚ ᱚᱱᱟ ᱞᱮᱠᱟᱛᱮ ᱱᱚᱰᱮ ᱡᱟᱦᱟᱸ ᱧᱮᱞᱚᱜ ᱠᱟᱱᱟ ᱡᱮ ᱟᱭᱟᱜ ᱡᱟᱦᱟᱸ ᱢᱩᱞ ᱮᱵᱚᱝ ᱡᱟᱦᱟᱸ ᱫᱚ ᱦᱩᱭᱩᱜ ᱠᱟᱱᱟ ᱥᱟᱱᱛᱟᱲ ᱥᱚᱢᱟᱡᱽ ᱨᱮᱱᱟᱜ ᱡᱟᱦᱟᱸ ᱫᱚ ᱰᱟᱭᱱᱤ ᱯᱨᱚᱛᱷᱟ ᱥᱮ ᱰᱟᱹᱱ ᱯᱨᱚᱛᱷᱟ ᱡᱟᱦᱟᱸ ᱵᱤᱨᱩᱫᱽ ᱨᱮ ᱚᱱᱠᱟᱱᱟᱜ ᱱᱚᱣᱟᱴᱟᱜ ᱠᱟᱹᱦᱱᱤ ᱠᱟᱱ ᱛᱟᱭᱟ, ᱥᱮ ᱚᱱᱟ ᱜᱷᱚᱴᱚᱱᱟ ᱧᱮᱞ ᱠᱟᱛᱮᱫ ᱥᱮ ᱢᱚᱱᱮᱨᱮ ᱚᱱᱠᱟᱭ ᱩᱭᱦᱟᱹᱨ ᱵᱷᱟᱵᱽᱱᱟ ᱞᱮᱫ ᱛᱟᱦᱮᱸ ᱠᱟᱱᱟ ᱡᱮ ᱱᱚᱣᱟ ᱯᱨᱚᱛᱷᱟ ᱥᱮ ᱱᱚᱣᱟ ᱵᱟᱹᱲᱤᱡ ᱯᱨᱚᱛᱷᱟ ᱠᱷᱚᱱᱟᱜ ᱪᱤᱠᱟᱹ ᱟᱵᱚ ᱞᱟᱲᱟᱫᱚᱜ ᱥᱮ ᱱᱚᱝᱠᱟ ᱛᱤᱨᱞᱟᱹ ᱪᱮᱛᱟᱱ ᱨᱮ ᱡᱟᱦᱟᱸ ᱫᱚ ᱥᱩᱫᱷᱩ ᱱᱟᱦᱟᱪᱟᱨ ᱪᱷᱟᱲᱟ ᱪᱮᱫ ᱦᱚᱸ ᱵᱟᱝ ᱠᱟᱱᱟ᱾ ᱦᱮᱸ, ᱟᱨ ᱚᱱᱠᱟ ᱫᱚ ᱡᱟᱦᱟᱸ ᱫᱚ ᱛᱤᱨᱞᱟᱹ ᱠᱚᱣᱟᱜ ᱡᱤᱭᱚᱱ ᱢᱟᱱᱮ ᱟᱹᱰᱤ ᱦᱟᱨᱠᱮᱛ ᱮᱵᱚᱝ ᱥᱟᱥᱮᱛ ᱨᱮ, ᱥᱟᱥᱮᱛ ᱠᱟᱛᱮᱫ ᱪᱤᱠᱟᱹ ᱟᱠᱚ ᱱᱚᱣᱟ ᱫᱷᱟᱹᱨᱛᱤ ᱨᱮ ᱵᱟᱧᱪᱟᱣ ᱛᱟᱦᱮᱱ ᱦᱩᱭᱩᱜ ᱠᱟᱱ ᱛᱟᱠᱚᱣᱟ᱾ ᱚᱱᱟ ᱠᱷᱚᱱᱟᱜ ᱩᱱᱠᱩ ᱡᱟᱦᱟᱸ ᱞᱟᱲᱟ ᱫᱚ ᱥᱮ ᱢᱩᱠᱛᱤ ᱧᱟᱢ ᱨᱮᱱᱟᱜ ᱡᱟᱦᱟᱸ ᱫᱚ ᱢᱤᱫᱴᱟᱝ ᱯᱨᱚᱭᱟᱥ ᱥᱮ ᱪᱮᱥᱴᱟ ᱡᱟᱦᱟᱸ ᱫᱚ ᱚᱱᱚᱞᱤᱭᱟᱹ ᱞᱮᱠᱟᱛᱮ ᱟᱭᱟᱜ ᱚᱞ ᱵᱤᱞ ᱛᱟᱞᱟᱛᱮ ᱫᱤᱥᱚᱢ ᱦᱚᱲ ᱛᱟᱞᱟᱨᱮ ᱪᱤᱠᱟᱹ ᱚᱱᱟ ᱨᱮᱱᱟᱜ ᱢᱤᱫᱴᱟᱝ ᱥᱚᱪᱮᱛᱚᱱ ᱨᱮᱱᱟᱜ ᱥᱮ ᱠᱟᱛᱷᱟ ᱠᱚ ᱥᱮ ᱵᱟᱨᱛᱟ ᱠᱚ ᱡᱟᱦᱟᱸ ᱫᱚ ᱟᱭᱟᱜ ᱱᱚᱝᱠᱟᱱᱟᱜ ᱚᱞ ᱛᱟᱞᱟ ᱛᱮᱜᱮᱭ ᱞᱟᱹᱭ ᱥᱚᱫᱚᱨ ᱟᱠᱟᱫᱟ᱾ ᱱᱚᱰᱮ ᱡᱟᱦᱟᱸ ᱫᱚ ᱠᱟᱹᱦᱱᱤ ᱨᱮᱭᱟᱜ ᱡᱟᱦᱟᱸ ᱵᱚᱭᱦᱟ ᱠᱩᱲᱤ ᱫᱚ ᱚᱠᱚᱭ ᱠᱟᱱᱟ ᱠᱤᱱ ᱟᱨ ᱩᱱᱠᱤᱱ ᱫᱚ ᱮᱵᱚᱝ ᱱᱚᱣᱟ ᱠᱟᱹᱦᱱᱤ ᱨᱮ ᱡᱟᱦᱟᱸ ᱵᱚᱱ ᱯᱟᱲᱦᱟᱣ ᱠᱮᱫᱟ ᱡᱮ ᱱᱚᱰᱮ ᱡᱟᱦᱟᱸ ᱠᱚ ᱢᱮᱱᱟᱜ ᱠᱟᱫᱟ ᱡᱮ ᱵᱟᱨᱭᱟ ᱯᱮᱭᱟ ᱡᱟᱦᱟᱸ ᱟᱱᱰᱟᱨ ᱠᱳᱴᱮᱥᱚᱱ ᱞᱟᱭᱤᱱ ᱛᱟᱦᱮᱸ ᱠᱟᱱᱟ ᱥᱮ ᱧᱟᱢ ᱠᱟᱫᱟ, ᱡᱟᱦᱟᱸ ᱫᱚ ᱚᱱᱟ ᱦᱩᱭᱱᱟ ᱞᱳᱰ, ᱢᱟᱱᱮ ᱱᱳᱴ ᱫᱚᱦᱚ ᱠᱟᱜ ᱯᱮ᱾ ᱟᱨ ᱡᱟᱦᱟᱸ ᱫᱚ ᱦᱩᱭᱩᱜ ᱠᱟᱱᱟ ᱚᱱᱟ ᱠᱚᱜᱮ ᱱᱚᱰᱮ ᱡᱟᱦᱟᱸ ᱠᱷᱚᱱᱟᱜ ᱞᱟᱹᱭ ᱦᱩᱭᱱᱟ, ᱚᱱᱟ ᱠᱚᱜᱮ ᱱᱚᱣᱟ ᱱᱚᱰᱮ ᱠᱟᱹᱦᱱᱤ ᱥᱮ ᱱᱚᱣᱟ ᱠᱟᱹᱦᱱᱤ ᱠᱷᱚᱱᱟᱜ ᱫᱚ ᱵᱷᱮᱨᱤ ᱤᱢᱯᱚᱨᱴᱮᱱᱴ ᱠᱟᱱᱟ᱾ ᱟᱨ ᱱᱚᱣᱟ ᱞᱮᱠᱟ ᱛᱮᱜᱮ ᱱᱚᱰᱮ ᱠᱟᱹᱦᱱᱤ ᱨᱮᱱᱟᱜ ᱡᱟᱦᱟᱸ ᱵᱤᱥᱚᱭ ᱵᱚᱥᱛᱩ ᱫᱚ ᱟᱹᱰᱤ ᱢᱟᱨᱟᱝ ᱜᱮᱭᱟ ᱜᱟᱞᱚᱪ ᱞᱮᱠᱷᱟᱱ, ᱦᱮᱸ, ᱡᱟᱦᱟᱸ ᱫᱚ ᱚᱱᱚᱞᱤᱭᱟᱹ ᱠᱟᱛᱷᱟ ᱞᱮᱠᱟᱛᱮ, ᱦᱮᱸ ᱥᱮ᱾ ᱛᱚ ᱱᱚᱰᱮ ᱡᱟᱦᱟᱸ ᱫᱚ ᱟᱠᱚ ᱠᱚ ᱛᱤᱱᱟᱹᱜ ᱠᱚ ᱰᱟᱸᱰᱚᱢ ᱞᱮᱫ ᱠᱚᱣᱟ, ᱱᱚᱣᱟ ᱦᱚᱸ ᱢᱤᱫᱴᱟᱝ ᱠᱟᱛᱷᱟ ᱠᱟᱱᱟ᱾ ᱟᱨ ᱛᱤᱱᱟᱹᱜ ᱴᱟᱠᱟ ᱠᱚ ᱮᱢ ᱞᱮᱫ ᱛᱟᱦᱮᱸ ᱠᱟᱱᱟ, ᱟᱨ ᱠᱟᱡᱚᱞᱟᱜ ᱵᱟᱯᱞᱟ ᱪᱤᱠᱟᱹ ᱞᱮᱠᱟᱛᱮ ᱵᱷᱟᱸᱜᱚᱲ ᱟᱠᱟᱱᱟ ᱥᱮ ᱪᱮᱫ ᱦᱚᱛᱮᱡ ᱛᱮ ᱵᱷᱟᱸᱜᱚᱲ ᱮᱱᱟ, ᱚᱱᱟ ᱫᱚ ᱠᱤᱱᱛᱩ ᱟᱹᱰᱤ ᱢᱟᱨᱟᱝ ᱡᱟᱦᱟᱸ ᱫᱚ ᱠᱩᱠᱞᱤ ᱥᱮ ᱠᱟᱛᱷᱟ ᱞᱮᱠᱟᱛᱮ, ᱢᱮᱱᱫᱚ ᱢᱟᱨᱟᱝ ᱠᱩᱠᱞᱤ ᱞᱮᱠᱟᱛᱮ, SAQ ᱵᱟ ᱰᱤᱥᱠᱨᱤᱯᱴᱤᱵᱷ ᱠᱩᱠᱞᱤ ᱞᱮᱠᱟᱛᱮ ᱚᱱᱟ ᱨᱮᱱᱟᱜ ᱛᱮᱞᱟ ᱫᱚ᱾ ᱱᱚᱰᱮ ᱡᱟᱦᱟᱸ ᱫᱚ ᱵᱟᱨᱭᱟ ᱥᱮ ᱯᱮᱭᱟ ᱡᱟᱦᱟᱸ ᱫᱚ ᱱᱚᱰᱮ ᱟᱱᱰᱟᱨ ᱠᱳᱴᱮᱥᱚᱱ ᱞᱟᱭᱤᱱ ᱞᱮᱠᱟᱛᱮ ᱢᱮᱱᱟᱜ ᱟᱠᱟᱫᱟ, ᱚᱱᱟ ᱠᱚ ᱱᱳᱴ ᱠᱟᱛᱮᱫ ᱮᱵᱚᱝ ᱚᱱᱟ ᱠᱚ ᱠᱩᱠᱞᱤ ᱞᱮᱠᱟᱛᱮ ᱦᱮᱡ ᱫᱟᱲᱮᱭᱟᱜᱼᱟ᱾ ᱛᱟᱨᱯᱚᱨᱮ ᱵᱚᱭᱦᱟ ᱠᱩᱲᱤ ᱠᱤᱱᱟᱜ ᱧᱩᱛᱩᱢ ᱪᱮᱫ ᱠᱟᱱᱟ, ᱚᱠᱚᱭᱴᱟᱜ ᱢᱟᱨᱟᱝᱤᱡ, ᱚᱠᱚᱭᱴᱟᱜ ᱦᱚᱯᱚᱱᱤᱡ ᱠᱟᱱᱟᱭ, ᱱᱚᱣᱟ᱾ ᱟᱨ ᱱᱚᱣᱟ ᱨᱮᱱᱟᱜ ᱡᱟᱦᱟᱸ ᱢᱩᱞ ᱠᱟᱹᱦᱱᱤ ᱨᱮᱱᱟᱜ ᱡᱟᱦᱟᱸ ᱛᱷᱤᱢ ᱠᱟᱱᱟ, ᱪᱮᱫ ᱤᱫᱤ ᱠᱟᱛᱮᱫ, ᱦᱮᱸ, ᱚᱱᱟ ᱦᱚᱸ ᱡᱟᱦᱟᱸ ᱫᱚ ᱦᱩᱭᱩᱜ ᱠᱟᱱᱟ ᱟᱸᱫᱷᱟ ᱯᱟᱹᱛᱭᱟᱹᱣ ᱥᱮ ᱠᱩᱥᱚᱝᱥᱠᱟᱨ ᱢᱩᱞᱚᱠ ᱥᱮ ᱱᱚᱝᱠᱟᱱᱟᱜ ᱢᱤᱫᱴᱟᱝ ᱠᱟᱹᱦᱱᱤ ᱠᱟᱱᱟ, ᱡᱟᱦᱟᱸ ᱨᱮᱫᱚ ᱱᱚᱣᱟ ᱠᱟᱹᱦᱱᱤ ᱨᱮ ᱡᱟᱦᱟᱸ ᱫᱚ ᱚᱠᱚᱭ ᱛᱟᱠᱚᱣᱟᱜ ᱡᱤᱭᱚᱱ ᱠᱤᱱᱛᱩ ᱥᱮ ᱚᱱᱠᱟᱱᱟᱜ ᱡᱤᱭᱚᱱ ᱮᱴᱠᱮᱴᱚᱬᱮ ᱨᱮ ᱯᱟᱲᱟᱣ ᱟᱠᱟᱱ ᱛᱟᱠᱚᱣᱟ᱾ ᱟᱨ ᱚᱱᱟ ᱞᱮᱠᱟᱛᱮ ᱱᱚᱰᱮ ᱫᱚ ᱠᱟᱡᱚᱞ ᱟᱨ ᱢᱟᱞᱚᱛᱤ ᱡᱟᱦᱟᱸ ᱫᱚ ᱱᱟᱢᱟᱞ ᱛᱮ ᱪᱮᱫ ᱞᱮᱠᱟ ᱛᱮᱠᱤᱱ ᱪᱟᱞᱟᱣ ᱞᱮᱱ ᱛᱟᱦᱮᱸ ᱠᱟᱱᱟ, ᱱᱟᱢᱟᱞ ᱠᱟᱹᱢᱤ, ᱦᱮᱸ᱾ ᱟᱨ ᱚᱱᱟ ᱠᱚᱜᱮ ᱦᱩᱭᱩᱜ ᱠᱟᱱᱟ ᱱᱚᱣᱟ ᱠᱟᱹᱦᱱᱤ ᱠᱷᱚᱱᱟᱜ ᱡᱟᱦᱟᱸ ᱠᱩᱠᱞᱤ ᱞᱮᱠᱟᱛᱮ ᱦᱮᱡ ᱫᱟᱲᱮᱭᱟᱜᱼᱟ᱾ ᱦᱮᱸ, ᱟᱨ ᱱᱚᱣᱟ ᱫᱚ ᱡᱟᱦᱟᱸ ᱠᱟᱹᱦᱱᱤ ᱠᱟᱱᱟ ᱡᱮ ᱢᱚᱡᱽ ᱛᱮ ᱟᱯᱮ ᱢᱤᱫᱴᱟᱝ ᱠᱟᱹᱦᱱᱤ ᱞᱮᱠᱟᱛᱮ ᱫᱤᱥᱟᱹ ᱫᱚᱦᱚ ᱨᱮᱱᱟᱜ ᱡᱟᱦᱟᱸ ᱢᱤᱫᱴᱟᱝ ᱠᱷᱟᱴᱚ ᱛᱮ, ᱦᱮᱸ ᱥᱮ᱾ ᱮᱵᱚᱝ ᱱᱚᱣᱟ ᱠᱟᱹᱦᱱᱤ ᱚᱱᱠᱟ ᱞᱮᱠᱟᱛᱮ ᱡᱟᱦᱟᱸ ᱫᱚ ᱞᱟᱹᱭ ᱦᱩᱭᱱᱟ ᱡᱮ ᱢᱚᱡᱽ ᱛᱮᱯᱮ ᱯᱟᱲᱦᱟᱣ ᱞᱮᱱᱠᱷᱟᱱ ᱥᱮ ᱡᱟᱦᱟᱸ ᱠᱚ ᱞᱟᱹᱭ ᱦᱩᱭᱱᱟ ᱚᱱᱟ ᱠᱚ ᱱᱳᱴ ᱫᱚᱦᱚ ᱠᱟᱛᱮᱫ, ᱡᱮ ᱚᱱᱟ ᱞᱮᱠᱟ ᱛᱮᱜᱮ ᱱᱚᱰᱮ ᱠᱷᱚᱱᱟᱜ ᱡᱟᱦᱟᱸ ᱞᱮᱠᱟᱱᱟᱜ ᱠᱩᱠᱞᱤ ᱦᱮᱡ ᱫᱟᱲᱮᱭᱟᱜᱼᱟ ᱮᱵᱚᱝ ᱢᱚᱡᱽ ᱛᱮ ᱟᱯᱮ ᱱᱚᱣᱟ ᱨᱮᱱᱟᱜ ᱛᱮᱞᱟ ᱠᱚᱯᱮ ᱮᱢ ᱫᱟᱲᱮᱭᱟᱜᱼᱟ, ᱦᱮᱸ ᱥᱮ᱾ ᱤᱱᱟᱹ ᱯᱚᱨᱚᱵᱚᱨᱛᱤ ᱡᱟᱦᱟᱸ ᱫᱚ ᱛᱟᱦᱮᱱ ᱠᱟᱱᱟ ᱫᱩᱞᱟᱹᱲ ᱠᱷᱟᱹᱛᱤᱨ, ᱛᱟᱨᱯᱚᱨᱮ ᱟᱨ ᱢᱤᱫᱴᱟᱝ ᱡᱟᱦᱟᱸ ᱠᱟᱹᱦᱱᱤ ᱠᱚ ᱢᱮᱱᱟᱜ ᱟᱠᱟᱫᱟ, ᱢᱮᱱ ᱢᱮᱱᱮᱫ ᱠᱷᱩᱱᱤ ᱢᱟᱛᱠᱚᱢ ᱫᱟᱨᱮ, ᱢᱟᱢᱟ ᱚᱲᱟᱜ᱾ ᱛᱚ ᱱᱚᱣᱟ ᱠᱚ ᱠᱟᱹᱦᱱᱤ ᱠᱚᱦᱚᱸ ᱯᱟᱲᱦᱟᱣ ᱵᱟᱲᱟ ᱛᱮ, ᱯᱟᱲᱦᱟᱣ ᱢᱩᱪᱟᱹᱫ ᱛᱟᱵᱚᱱ ᱛᱮᱦᱮᱧ ᱜᱟᱯᱟ ᱢᱩᱫᱽ ᱨᱮᱜᱮ᱾ ᱛᱚ ᱢᱟ ᱮᱱᱠᱷᱟᱱ ᱱᱤᱛᱚᱜ ᱞᱮᱠᱟ ᱡᱟᱦᱟᱸ ᱞᱟᱭᱤᱵᱷ ᱠᱞᱟᱥ ᱱᱚᱰᱮ ᱜᱮ ᱤᱧ ᱢᱩᱪᱟᱹᱫ ᱮᱫᱟ᱾